ᱟᱵᱚ ᱡᱟᱦᱟᱸ ᱵᱚ ᱞᱟᱹᱭᱟ ᱥᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱥᱚᱝᱵᱤᱫᱷᱟᱱ ᱨᱮᱫᱚ ᱟᱭᱢᱟ ᱜᱮ ᱫᱟᱲᱮ ᱫᱚ ᱮᱢ ᱟᱠᱟᱫ ᱵᱚᱱᱟ, ᱴᱷᱤᱠ ᱜᱮᱭᱟ? ᱢᱟᱱᱮ ᱞᱮᱡᱤᱥᱞᱮᱪᱟᱨ ᱨᱮᱫᱚ ᱟᱭᱢᱟ ᱜᱮ ᱫᱟᱲᱮ ᱮᱢ ᱟᱠᱟᱫ ᱵᱚᱱᱟᱭ᱾ ᱟᱵᱚ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱵᱚᱱ ᱜᱟᱞᱢᱟᱨᱟᱣ ᱞᱟᱹᱜᱤᱫ ᱜᱨᱟᱢ ᱥᱚᱵᱷᱟ ᱤᱫᱤ ᱠᱟᱛᱮᱫ᱾ ᱜᱨᱟᱢ ᱥᱚᱵᱷᱟ ᱨᱮᱱᱟᱜ ᱥᱟᱱᱟᱢ ᱠᱤᱪᱷᱩ ᱵᱚᱱ ᱵᱟᱲᱟᱭᱟ᱾ ᱢᱩᱪᱟᱹᱫ ᱛᱮᱦᱮᱧᱟᱜ ᱫᱤᱱ ᱨᱮ ᱛᱤᱱᱟᱹᱜ ᱜᱟᱱ ᱞᱟᱹᱠᱛᱤᱭᱟᱱᱟᱜ ᱠᱟᱱᱟ ᱥᱮ ᱛᱮᱦᱮᱧᱟᱜ ᱫᱤᱱ ᱨᱮ ᱛᱤᱱᱟᱹᱜ ᱜᱟᱱ ᱞᱟᱹᱠᱛᱤ ᱧᱩᱨᱩᱜ ᱞᱟᱹᱜᱤᱫ ᱜᱨᱟᱢ ᱥᱚᱵᱷᱟ ᱟᱨ ᱜᱨᱟᱢ ᱥᱚᱵᱷᱟ ᱛᱮ ᱛᱤᱱᱟᱹᱜ ᱠᱤᱪᱷᱩ ᱵᱚᱱ ᱰᱮᱵᱷᱞᱚᱯ ᱫᱟᱲᱮᱭᱟᱜᱼᱟ, ᱱᱚᱣᱟ ᱥᱟᱱᱟᱢᱟᱜ ᱛᱮᱦᱮᱧ ᱵᱚᱱ ᱜᱟᱞᱢᱟᱨᱟᱣ ᱞᱟᱹᱜᱤᱫ᱾ ᱟᱨ ᱱᱚᱣᱟ ᱠᱚ ᱤᱫᱤ ᱠᱟᱛᱮ ᱛᱮᱦᱮᱧ ᱟᱵᱚ ᱥᱟᱶᱛᱮ ᱢᱮᱱᱟᱜ ᱠᱤᱱᱟ ᱥᱟᱱᱛᱟᱲ ᱢᱤᱰᱤᱭᱟᱢ ᱨᱮᱱ ᱯᱨᱚᱯᱷᱮᱥᱟᱨ ᱢᱟᱹᱱ ᱟᱢᱯᱷᱟ ᱠᱩᱢᱟᱨ ᱜᱚᱢᱠᱮ ᱛᱟᱹᱠᱤᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱡᱚᱦᱟᱨ, ᱡᱚᱦᱟᱨ᱾ ᱮᱠᱟᱞ᱾ ᱮᱱᱠᱷᱟᱱ ᱡᱩᱫᱤ ᱱᱟᱥᱮ ᱫᱷᱟᱨᱟ ᱟᱹᱵᱤᱱᱟᱜ ᱩᱯᱨᱩᱢ ᱵᱤᱱ ᱢᱮᱱ ᱠᱮᱭᱟ, ᱟᱹᱰᱤ ᱜᱮ ᱱᱟᱯᱟᱭ ᱠᱚᱜᱼᱟ᱾ ᱥᱟᱱᱟᱢ ᱠᱚ ᱡᱚᱦᱟᱨ᱾ ᱤᱧ ᱫᱚ ᱱᱟᱦᱟᱜ ᱟᱢᱯᱟ ᱠᱩᱢᱟᱨ ᱦᱮᱢᱵᱨᱚᱢ, ᱠᱟᱫᱢᱟᱜᱚᱲᱟᱢ ᱢᱟᱹᱡᱷᱤ ᱵᱟᱵᱟ ᱦᱚᱯᱚᱱ, ᱟᱨ ᱪᱟᱹᱠᱨᱤ ᱞᱮᱠᱟᱛᱮ ᱱᱤᱛᱚᱜ ᱫᱚ ᱢᱤᱱᱟᱹᱧᱟ Assistant Professor, Department of Santali, Government General Degree College, Salboni, ᱡᱟᱦᱟᱸ ᱫᱚ ᱳᱭᱮᱥᱴ ᱵᱮᱝᱜᱚᱞ ᱨᱮ ᱢᱮᱱᱟᱜᱼᱟ᱾ ᱮᱠᱟᱞ᱾ ᱜᱚᱢᱠᱮ, ᱦᱚᱸᱜᱼᱚᱭ ᱡᱟᱦᱟᱸ ᱞᱮᱠᱟ ᱱᱤᱛᱚᱜ ᱜᱨᱟᱢ ᱥᱚᱵᱷᱟ, ᱱᱚᱣᱟ ᱜᱨᱟᱢ ᱥᱚᱵᱷᱟ ᱫᱚ ᱪᱮᱫ ᱠᱟᱱᱟ? ᱯᱩᱭᱞᱩ ᱮᱱᱠᱷᱟᱱ ᱱᱚᱣᱟᱢ ᱢᱮᱱ ᱞᱮᱠᱷᱟᱱ ᱟᱹᱰᱤ ᱱᱟᱯᱟᱭᱚᱜᱼᱟ᱾ ᱜᱨᱟᱢ ᱥᱚᱵᱷᱟ, ᱱᱚᱣᱟ ᱫᱚ ᱱᱟᱦᱟᱜ ᱦᱤᱱᱫᱤ ᱥᱟᱵᱟᱫ ᱠᱟᱱᱟ, ᱦᱤᱱᱫᱤ ᱟᱹᱲᱟᱹ ᱠᱟᱱᱟ᱾ ᱮᱦᱚᱵ ᱫᱚᱧ ᱢᱮᱱ ᱞᱮᱜᱮ᱾ ᱱᱚᱣᱟ ᱡᱩᱫᱤ ᱟᱵᱚ ᱥᱟᱱᱛᱟᱲ ᱞᱮᱠᱟᱛᱮ ᱵᱚ ᱢᱮᱱᱟ, ᱜᱨᱟᱢ ᱢᱮᱱᱫᱚ ᱟᱹᱛᱩ ᱟᱨ ᱥᱚᱵᱷᱟ ᱢᱮᱱᱫᱚ ᱡᱟᱦᱟᱸ ᱨᱮᱠᱚ ᱜᱟᱞᱢᱟᱨᱟᱣᱟ᱾ ᱜᱨᱟᱢ ᱥᱚᱵᱷᱟ ᱢᱮᱱ ᱞᱮᱠᱷᱟᱱ, ᱢᱟᱱᱮ, ᱤᱱ ᱡᱮᱱᱟᱨᱮᱞ ᱴᱟᱨᱢ ᱨᱮ ᱡᱩᱫᱤ ᱵᱚ ᱦᱤᱡᱩᱜᱼᱟ, ᱱᱤᱭᱟᱹ ᱵᱟᱨᱭᱟ ᱡᱤᱱᱤᱥ ᱜᱮ ᱵᱩᱡᱷᱟᱹᱜᱼᱟ, ᱟᱹᱛᱩ ᱟᱨ ᱟᱹᱛᱩ ᱨᱮᱱᱟᱝ ᱚᱱᱟ ᱡᱟᱭᱜᱟ ᱡᱟᱦᱟᱸ ᱨᱮᱫᱚ ᱠᱚ ᱜᱟᱯᱟᱞ ᱢᱟᱨᱟᱜᱼᱟ᱾ ᱟᱵᱚ ᱥᱟᱱᱟᱢ ᱜᱮᱵᱚ ᱵᱟᱲᱟᱭᱟ, ᱟᱵᱚ ᱥᱟᱱᱛᱟᱲ ᱥᱟᱶᱛᱟ ᱨᱮᱱᱟᱝ ᱡᱟᱦᱟᱸ ᱵᱮᱵᱚᱥᱛᱷᱟ ᱢᱮᱱᱟᱜᱼᱟ, ᱟᱵᱚᱣᱟᱜ ᱠᱟᱹᱢᱤ ᱡᱟᱦᱟᱸ ᱫᱚ ᱢᱟᱹᱡᱷᱤ ᱟᱹᱨᱤ ᱛᱟᱞᱟᱛᱮ ᱠᱟᱹᱢᱤᱜ ᱛᱟᱵᱚᱣᱟ᱾ ᱢᱟᱹᱡᱷᱤ ᱟᱹᱨᱤ ᱨᱮᱱᱟᱝ ᱡᱟᱦᱟᱸ ᱛᱤᱱᱟᱹᱜ ᱜᱮ ᱠᱟᱹᱢᱤ ᱦᱩᱭᱩᱜᱼᱟ, ᱱᱚᱣᱟ ᱠᱟᱹᱢᱤ ᱠᱚᱫᱚ ᱟᱹᱛᱩ ᱨᱮᱱᱟᱝ ᱟᱠᱷᱲᱟ ᱨᱮ ᱜᱟᱯᱟᱞ ᱢᱟᱨᱟᱣ ᱠᱟᱛᱮ ᱜᱮ ᱡᱟᱦᱟᱸ ᱵᱚ ᱠᱟᱹᱢᱤᱭᱟ, ᱤᱱ ᱡᱮᱱᱟᱨᱮᱞ ᱴᱟᱨᱢ ᱨᱮ ᱥᱮ ᱥᱟᱫᱷᱟᱨᱚᱱ ᱤᱭᱟᱹ ᱨᱮᱫᱚ ᱱᱤᱭᱟᱹ ᱜᱮᱵᱚ ᱵᱩᱡᱷᱟᱹᱣᱟ ᱡᱮ ᱚᱱᱟ ᱜᱟᱯᱟᱞ ᱢᱟᱨᱟᱣ ᱛᱟᱞᱟᱛᱮ ᱡᱟᱦᱟᱸ ᱠᱟᱹᱢᱤᱜᱼᱟ, ᱚᱱᱮ ᱚᱱᱟ ᱡᱟᱭᱜᱟ ᱜᱮ ᱱᱟᱦᱟᱜ ᱜᱨᱟᱢ ᱥᱚᱵᱷᱟ ᱫᱚᱵᱚ ᱢᱮᱛᱟᱜᱟᱜ ᱠᱟᱱᱟ᱾ ᱮᱠᱟᱞ᱾ ᱮᱱᱠᱷᱟᱱ ᱛᱮᱦᱮᱧᱟᱜ ᱫᱤᱱ ᱨᱮ ᱜᱨᱟᱢ ᱥᱚᱵᱷᱟ ᱛᱤᱱᱟᱹᱜ ᱜᱟᱱ ᱞᱟᱹᱠᱛᱤᱜ ᱠᱟᱱᱟ ᱟᱨ ᱪᱮᱫᱟᱜ ᱞᱟᱹᱠᱛᱤᱜ ᱠᱟᱱᱟ, ᱟᱨ ᱜᱨᱟᱢ ᱥᱚᱵᱷᱟ ᱡᱩᱫᱤ ᱵᱟᱝ ᱛᱟᱦᱮᱱᱟ, ᱛᱟᱦᱚᱞᱮ ᱪᱮᱫ ᱪᱮᱫ ᱚᱥᱩᱵᱤᱫᱷᱟ ᱦᱩᱭ ᱫᱟᱲᱮᱭᱟᱜᱼᱟ? ᱮᱠᱪᱩᱭᱮᱞᱤ ᱱᱚᱣᱟ ᱫᱚ ᱱᱚᱝᱠᱟ ᱫᱷᱟᱨᱟ ᱵᱚ ᱜᱟᱞᱢᱟᱨᱟᱣᱟ᱾ ᱜᱨᱟᱢ ᱥᱚᱵᱷᱟ ᱫᱚ ᱢᱮᱱᱟᱜ ᱜᱮ ᱛᱟᱵᱚᱱᱟ᱾ ᱟᱵᱚ ᱥᱮᱫᱟᱭ ᱦᱟᱯᱲᱟᱢ ᱵᱤᱫᱟᱹᱞ ᱠᱷᱚᱱ ᱜᱮ ᱜᱨᱟᱢ ᱥᱚᱵᱷᱟ ᱠᱟᱛᱮᱫ ᱜᱮ, ᱢᱟᱱᱮ ᱟᱵᱚ ᱞᱮᱠᱟᱛᱮ ᱜᱮ ᱱᱟᱜ, ᱟᱵᱚ ᱞᱮᱠᱟᱛᱮ ᱡᱟᱦᱟᱸ ᱫᱚ ᱟᱹᱛᱩ ᱟᱠᱷᱲᱟ ᱨᱮᱱᱟᱝ ᱜᱟᱞᱢᱟᱨᱟᱣ ᱠᱟᱛᱮ ᱜᱮ ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱥᱟᱱᱟᱢ ᱞᱮᱠᱟᱱᱟᱜ ᱠᱟᱹᱢᱤ ᱠᱚ ᱦᱩᱭᱩᱜ ᱠᱟᱱᱟ᱾ ᱢᱮᱱᱠᱷᱟᱱ ᱱᱤᱛᱚᱜ, ᱢᱟᱱᱮ ᱠᱚᱱᱥᱴᱤᱴᱤᱭᱩᱥᱚᱱ ᱯᱚᱨᱮ, ᱡᱟᱦᱟᱸ ᱛᱤᱥ ᱠᱷᱚᱱ ᱥᱚᱝᱵᱤᱫᱷᱟᱱ ᱛᱚᱞ ᱮᱱᱟ, ᱚᱱᱟ ᱯᱚᱨᱮ ᱠᱷᱚᱱ ᱜᱨᱟᱢ ᱥᱚᱵᱷᱟ ᱥᱚᱝᱵᱤᱫᱷᱟᱱ ᱨᱮ ᱪᱮᱫ ᱮ ᱢᱮᱱᱮᱜᱼᱟ ᱥᱮ ᱚᱱᱟ ᱨᱮ ᱪᱮᱫ ᱫᱟᱲᱮ ᱠᱚ ᱮᱢ ᱟᱠᱟᱜᱼᱟ, ᱱᱚᱜᱼᱚ ᱱᱚᱣᱟ ᱤᱫᱤ ᱠᱟᱛᱮ ᱱᱟᱥᱮᱱᱟᱜ ᱜᱟᱞᱢᱟᱨᱟᱣ ᱫᱚᱨᱠᱟᱨ ᱠᱟᱱᱟ᱾ ᱡᱚᱠᱷᱚᱱ ᱜᱮ ᱜᱨᱟᱢ ᱥᱚᱵᱷᱟ, ᱥᱚᱨᱤ, ᱡᱚᱠᱷᱚᱱ ᱜᱮ ᱥᱚᱝᱵᱤᱫᱷᱟᱱ ᱛᱚᱞ ᱮᱱᱟ, ᱤᱱᱟᱹ ᱯᱚᱨᱮ ᱡᱚᱠᱷᱚᱱ ᱜᱮ ᱱᱟᱦᱟᱜ ᱱᱚᱣᱟ ᱪᱟᱞᱟᱣ ᱤᱫᱤᱭᱮᱱᱟ, ᱱᱚᱣᱟ ᱨᱮᱱᱟᱝ ᱫᱚ ᱱᱟᱥᱮᱱᱟᱜ ᱠᱚ ᱢᱮᱱ ᱠᱟᱜ ᱱᱟ ᱜᱨᱟᱢ ᱥᱚᱵᱷᱟ ᱤᱫᱤ ᱠᱟᱛᱮ ᱫᱚ ᱟᱨᱴᱤᱠᱮᱞ 40 ᱨᱮ, ᱴᱷᱤᱠ ᱜᱮᱭᱟ? ᱠᱤᱱᱛᱩ ᱚᱱᱟ ᱨᱮᱱᱟᱝ ᱟᱹᱰᱤ ᱡᱟᱹᱥᱛᱤ ᱰᱤᱯᱷᱤᱱᱮᱥᱚᱱ ᱥᱮ ᱚᱱᱟ ᱨᱮᱱᱟᱝ ᱠᱟᱹᱢᱤ ᱠᱟᱹᱥᱱᱤ ᱠᱟᱛᱮ ᱫᱚ ᱵᱟᱵᱚᱫ ᱫᱚ ᱵᱟᱠᱚ ᱞᱟᱹᱭ ᱞᱮᱜᱼᱟ᱾ ᱱᱚᱣᱟ ᱨᱮᱱᱟᱝ ᱡᱚᱛᱚ ᱠᱷᱚᱱ ᱡᱟᱹᱥᱛᱤ ᱡᱟᱦᱟᱸ ᱠᱚ ᱢᱮᱱ ᱠᱮᱜᱼᱟ, ᱚᱱᱟ ᱫᱚ 73rd amendment ᱨᱮ ᱱᱟᱦᱟᱜ ᱠᱚ ᱞᱟᱹᱭ ᱠᱮᱜᱼᱟ ᱡᱮ ᱵᱷᱟᱨᱚᱛ ᱫᱤᱥᱚᱢ ᱨᱮᱱᱟᱝ ᱯᱚᱧᱪᱟᱭᱮᱛ ᱤᱫᱤ ᱠᱟᱛᱮ ᱡᱟᱦᱟᱸ ᱠᱟᱛᱷᱟ ᱢᱮᱱᱟᱜᱼᱟ, ᱚᱱᱟ ᱫᱚ ᱟᱨᱴᱤᱠᱮᱞ 243 ᱨᱮ, 243 ᱨᱮ ᱯᱩᱨᱟᱹ ᱮᱦᱚᱵ ᱠᱷᱚᱱ ᱢᱩᱪᱟᱹᱫ, ᱮᱦᱚᱵ A ᱠᱷᱚᱱ ᱤᱫᱤ ᱠᱟᱛᱮ, ᱢᱟᱱᱮ 243A ᱠᱷᱚᱱ ᱤᱫᱤ ᱠᱟᱛᱮ ᱢᱩᱪᱟᱹᱫ ᱨᱮ O ᱦᱟᱹᱵᱤᱡ ᱡᱟᱦᱟᱸ ᱢᱮᱱᱟᱜᱼᱟ, ᱱᱚᱣᱟ ᱫᱚ ᱱᱟᱦᱟᱜ ᱞᱳᱠᱟᱞ ᱜᱚᱵᱷᱚᱨᱱᱢᱮᱱᱴ ᱥᱮ ᱯᱚᱧᱪᱟᱭᱮᱛ ᱤᱫᱤ ᱠᱟᱛᱮ ᱢᱮᱱᱟᱜᱼᱟ᱾ ᱚᱱᱟ ᱡᱟᱭᱜᱟ ᱨᱮᱜᱮ ᱟᱵᱚ ᱜᱨᱟᱢ ᱥᱚᱵᱷᱟ ᱵᱟᱨᱮ ᱛᱮᱦᱚᱸ ᱵᱚ ᱵᱟᱲᱟᱭᱟ᱾ ᱟᱫᱚ ᱱᱚᱣᱟ ᱨᱮᱱᱟᱝ ᱟᱨᱦᱚᱸ ᱜᱟᱹᱦᱤᱨ ᱡᱩᱫᱤᱧ ᱞᱟᱹᱭᱟ, ᱟᱵᱚ ᱥᱟᱱᱟᱢ ᱜᱮᱵᱚ ᱵᱟᱲᱟᱭᱟ ᱵᱷᱟᱨᱚᱛ ᱫᱤᱥᱚᱢ ᱫᱚ ᱜᱚᱱᱚᱛᱟᱱᱛᱨᱤᱠ ᱫᱤᱥᱚᱢ ᱠᱟᱱᱟ᱾ ᱜᱚᱱᱚᱛᱚᱱᱛᱨᱚ ᱢᱟᱱᱮ ᱱᱚᱰᱮ ᱫᱚ ᱨᱟᱡᱟ ᱫᱚ ᱵᱟᱠᱚ ᱨᱟᱡᱟ, ᱱᱚᱰᱮ ᱫᱚ ᱯᱨᱚᱡᱟ ᱜᱮ ᱱᱚᱰᱮ ᱨᱮᱱ ᱨᱟᱡᱟ ᱫᱚᱠᱚ ᱠᱟᱱᱟ᱾ ᱛᱟᱦᱞᱮ ᱱᱚᱜᱼᱚᱭ ᱡᱮ ᱯᱨᱚᱡᱟ ᱠᱚ ᱢᱮᱱᱟᱜ ᱠᱚᱣᱟ, ᱱᱩᱠᱩ ᱥᱟᱱᱟᱢ ᱠᱚᱜᱮ ᱢᱤᱢᱤᱫᱴᱟᱝ ᱥᱮᱫᱟᱭ ᱫᱚ ᱟᱹᱛᱩ ᱟᱛᱮᱫ ᱛᱟᱦᱮᱱᱟ᱾ ᱱᱤᱛᱚᱜ ᱦᱚᱸ ᱟᱵᱚ ᱡᱩᱫᱤ ᱵᱚᱱ ᱢᱮᱱᱟ ᱨᱩᱨᱟᱞ ᱮᱨᱤᱭᱟ ᱥᱮ ᱵᱷᱤᱞᱮᱡᱽ ᱮᱨᱤᱭᱟ ᱫᱚ, ᱵᱷᱟᱨᱚᱛ ᱫᱤᱥᱚᱢ ᱨᱮᱱᱟᱝ ᱢᱤᱫᱴᱟᱝ ᱣᱮᱵᱥᱟᱭᱤᱴ ᱨᱤᱧ ᱧᱮᱞ ᱞᱮᱜᱼᱟ, 60 ᱠᱷᱚᱱ 70% ᱢᱮᱱᱟᱜᱼᱟ, ᱵᱟᱫ ᱵᱟᱹᱠᱤ ᱫᱚ ᱟᱨᱵᱟᱱ ᱟᱠᱟᱱᱟ ᱥᱮ ᱢᱤᱭᱩᱱᱤᱥᱤᱯᱟᱞᱤᱴᱤ ᱨᱮ ᱪᱟᱞᱟᱣ ᱟᱠᱟᱱᱟ᱾ ᱢᱮᱱᱠᱷᱟᱱ ᱱᱤᱛᱚᱜ ᱦᱚᱸ 60 ᱠᱷᱚᱱ 70% ᱫᱚ ᱟᱹᱛᱩ ᱨᱮᱜᱮ ᱢᱮᱱᱟᱜᱼᱟ᱾ ᱟᱨ ᱟᱹᱛᱩ ᱨᱩᱨᱟᱞ ᱮᱨᱤᱭᱟ ᱨᱮ ᱢᱮᱱᱟᱜᱼᱟ᱾ ᱟᱨ ᱨᱩᱨᱟᱞ ᱮᱨᱤᱭᱟ ᱢᱟᱱᱮ ᱫᱚ ᱟᱹᱛᱩ ᱛᱟᱞᱟᱨᱮ ᱦᱟᱹᱴᱤᱧ ᱟᱠᱟᱱᱟ᱾ ᱟᱨ ᱡᱟᱦᱟᱸ ᱛᱤᱱᱟᱹᱜ ᱜᱮ ᱟᱹᱛᱩ ᱢᱮᱱᱟᱜᱼᱟ, ᱡᱟᱦᱟᱱᱟᱜ ᱵᱟᱝ ᱡᱟᱦᱟᱱᱟᱜ ᱥᱤᱥᱴᱮᱢ ᱢᱮᱱᱟᱜ ᱜᱮᱭᱟ, ᱡᱟᱦᱟᱸ ᱞᱮᱠᱟ ᱟᱵᱚᱣᱟᱜ ᱫᱚ ᱢᱟᱹᱡᱷᱤ ᱟᱹᱨᱤ ᱢᱮᱱᱟᱜᱼᱟ, ᱢᱟᱹᱡᱷᱤ ᱟᱹᱨᱤ ᱛᱟᱞᱟᱛᱮ ᱟᱹᱛᱩ ᱨᱮᱱᱟᱝ ᱥᱟᱱᱟᱢ ᱜᱮ ᱠᱟᱹᱢᱤ ᱠᱟᱹᱥᱱᱤ ᱠᱚ ᱦᱩᱭᱩᱜᱼᱟ᱾ ᱛᱟᱦᱞᱮ ᱱᱚᱣᱟ ᱵᱷᱟᱨᱚᱛ ᱨᱮᱱᱟᱝ ᱥᱚᱝᱵᱤᱫᱷᱟᱱ ᱨᱮ ᱱᱚᱣᱟ ᱪᱮᱫ ᱮ ᱞᱟᱹᱭ ᱟᱠᱟᱫᱼᱟ? ᱟᱨᱴᱤᱠᱮᱞ 243 ᱡᱚᱠᱷᱚᱱ ᱵᱚᱱ ᱧᱮᱞᱟ, ᱚᱱᱟ ᱨᱮ ᱢᱤᱢᱤᱫᱴᱟᱝ ᱥᱤᱨᱤᱭᱟᱞ ᱢᱮᱱᱟᱜᱼᱟ, A ᱠᱷᱚᱱ ᱮᱦᱚᱵ ᱠᱟᱛᱮ O ᱦᱟᱹᱵᱤᱡ᱾ ᱚᱸᱰᱮ ᱜᱨᱟᱢ ᱥᱚᱵᱷᱟ ᱤᱫᱤ ᱠᱟᱛᱮ ᱡᱟᱦᱟᱸ ᱠᱚ ᱞᱟᱹᱭ ᱟᱠᱟᱫᱼᱟ, ᱡᱮ ᱜᱨᱟᱢ ᱥᱚᱵᱷᱟ ᱨᱮᱫᱚ ᱥᱚᱝᱵᱤᱫᱷᱟᱱ ᱨᱮᱱᱟᱝ ᱟᱭᱢᱟ ᱞᱮᱠᱟᱱᱟᱜ ᱠᱟᱹᱢᱤ ᱮᱠᱥᱟᱨᱥᱟᱭᱤᱡᱽ, ᱢᱟᱱᱮ ᱮᱠᱥᱟᱨᱥᱟᱭᱤᱡᱽ, ᱱᱚᱣᱟ ᱨᱮᱱᱟᱝ ᱯᱩᱨᱟᱹ ᱡᱩᱫᱤ ᱤᱧ ᱞᱟᱭᱤᱱ ᱵᱟᱭ ᱞᱟᱭᱤᱱ ᱤᱧ ᱞᱟᱹᱭᱟ, ᱞᱟᱭᱤᱱ ᱵᱟᱭ ᱞᱟᱭᱤᱱ ᱫᱚ ᱱᱚᱝᱠᱟ ᱚᱞ ᱟᱠᱟᱱᱟ᱾ ᱟᱨᱴᱤᱠᱮᱞ 243 ᱨᱮᱱᱟᱝ ᱱᱚᱣᱟ ᱫᱚ ᱦᱩᱭᱩᱜ ᱠᱟᱱᱟ 1(b) ᱨᱮ ᱱᱚᱣᱟ ᱚᱞ ᱢᱮᱱᱟᱜᱼᱟ, ᱜᱨᱟᱢ ᱥᱚᱵᱷᱟ᱾ Gram Sabha means a body consisting of a person registered in the electoral roll, relating to a village comprised within the area of a panchayat at a village level. ᱢᱟᱱᱮ ᱢᱤᱫᱴᱟᱝ, ᱪᱮᱫ ᱤᱧ ᱢᱮᱱᱟ, ᱱᱚᱣᱟ ᱫᱚ ᱨᱮᱡᱤᱥᱴᱟᱨᱰ ᱨᱳᱞ ᱨᱮ ᱡᱟᱦᱟᱸ ᱚᱸᱰᱮ, ᱪᱮᱫ ᱤᱧ ᱢᱮᱱᱟ, ᱚᱱᱟ ᱨᱤᱞᱮᱴᱮᱰ ᱡᱟᱦᱟᱸ ᱠᱟᱹᱢᱤ ᱦᱩᱭᱩᱜᱼᱟ ᱟᱹᱛᱩ ᱨᱮᱱᱟᱝ ᱯᱚᱧᱪᱟᱭᱮᱛ ᱨᱮ, ᱢᱮᱱᱫᱚ ᱵᱷᱤᱞᱮᱡᱽ ᱞᱮᱵᱮᱞ, ᱚᱱᱮ ᱚᱱᱟ ᱡᱟᱭᱜᱟ ᱜᱮ ᱱᱟᱦᱟᱜ ᱜᱨᱟᱢ ᱥᱚᱵᱷᱟ ᱠᱚ ᱢᱮᱛᱟᱜᱟᱜ ᱠᱟᱱᱟ᱾ ᱮᱵᱚᱝ ᱜᱨᱟᱢ ᱥᱚᱵᱷᱟ ᱫᱚ ᱪᱮᱫ ᱮ ᱪᱤᱠᱟᱹᱭᱟ? A Gram Sabha may exercise such as powers and perform such functions at the village level as the legislature of a state by law provide. ᱢᱟᱱᱮ ᱱᱟᱦᱟᱜ ᱱᱚᱣᱟ ᱫᱚ ᱢᱮᱱ ᱠᱮᱜᱼᱟ, a Gram Sabha may exercise such powers and performs such functions at the village level as a legislature of a state. ᱱᱚᱰᱮ ᱠᱤᱪᱷᱩᱜᱟᱱ ᱡᱤᱱᱤᱥ ᱟᱵᱚ ᱵᱩᱡᱷᱟᱹᱣ ᱨᱮᱱᱟᱜ ᱫᱚᱨᱠᱟᱨ ᱢᱮᱱᱟᱜᱼᱟ᱾ ᱱᱚᱰᱮ ᱫᱚ ᱩᱱᱟᱹᱜ ᱜᱟᱹᱦᱤᱨ ᱫᱚ ᱵᱟᱞᱟᱝ ᱪᱟᱞᱟᱜᱼᱟ, ᱡᱮ ᱥᱚᱝᱵᱤᱫᱷᱟᱱ ᱨᱮᱱᱟᱝ ᱡᱟᱦᱟᱸ ᱠᱟᱛᱷᱟ, ᱥᱴᱮᱴ ᱨᱮᱱᱟᱝ ᱡᱟᱦᱟᱸ ᱰᱤᱯᱷᱤᱱᱮᱥᱚᱱ ᱢᱮᱱᱟᱜᱼᱟ, ᱥᱴᱮᱴ ᱫᱚ ᱪᱮᱫ ᱮ ᱪᱤᱠᱟᱹᱭᱟ? ᱠᱟᱹᱱᱩᱱᱮ ᱵᱮᱱᱟᱣᱟ᱾ ᱵᱷᱟᱨᱚᱛ ᱫᱤᱥᱚᱢ ᱨᱮᱱᱟᱝ ᱥᱚᱝᱥᱚᱫ ᱢᱤᱫᱴᱟᱝ ᱥᱴᱮᱴ ᱠᱟᱱᱟ ᱥᱚᱝᱵᱤᱫᱷᱟᱱ ᱞᱮᱠᱟᱛᱮ, ᱵᱤᱫᱷᱟᱱ ᱥᱚᱵᱷᱟ ᱢᱤᱫᱴᱤᱡ ᱥᱴᱮᱴ ᱠᱟᱱᱟ᱾ ᱚᱱᱠᱟᱜᱮ ᱟᱹᱛᱩ ᱨᱮᱱᱟᱝ ᱡᱟᱦᱟᱸ ᱜᱨᱟᱢ ᱥᱚᱵᱷᱟ ᱠᱟᱱᱟ, ᱚᱱᱟ ᱦᱚᱸ ᱢᱤᱫᱴᱤᱡ ᱥᱴᱮᱴ ᱠᱟᱱᱟ, ᱡᱮ ᱢᱟᱱᱮ ᱠᱚᱱᱥᱴᱤᱴᱤᱭᱩᱥᱚᱱ ᱞᱮᱠᱟ ᱛᱮᱫᱚ᱾ ᱟᱫᱚ ᱚᱱᱟ ᱜᱨᱟᱢ ᱥᱚᱵᱷᱟ ᱡᱟᱦᱟᱸ ᱥᱴᱮᱴ ᱫᱚ ᱠᱟᱹᱱᱩᱱᱮ ᱵᱮᱱᱟᱣ ᱫᱟᱲᱮᱭᱟᱜᱼᱟ, ᱱᱚᱣᱟ ᱫᱟᱲᱮ ᱥᱚᱝᱵᱤᱫᱷᱟᱱ ᱨᱮ ᱮᱢ ᱟᱠᱟᱫᱼᱟᱭ᱾ ᱱᱤᱛᱚᱜ ᱟᱵᱚ ᱡᱩᱫᱤ ᱜᱨᱟᱢ ᱥᱚᱵᱷᱟ ᱵᱚ ᱧᱮᱞᱟ, ᱜᱨᱟᱢ ᱥᱚᱵᱷᱟ ᱫᱚ ᱵᱟᱨ ᱵᱷᱟᱜᱽ ᱨᱮ ᱟᱵᱚ ᱵᱚ ᱦᱟᱹᱴᱤᱧ ᱫᱟᱲᱮᱭᱟᱜᱼᱟ᱾ ᱪᱮᱫ ᱞᱮᱠᱟ? ᱢᱤᱫᱴᱟᱝ ᱫᱚ ᱱᱚᱱ ᱥᱤᱰᱩᱞ ᱮᱨᱤᱭᱟ ᱨᱮᱱᱟᱝ ᱜᱨᱟᱢ ᱥᱚᱵᱷᱟ ᱟᱨ ᱢᱤᱫᱴᱟᱝ ᱫᱚ ᱥᱤᱰᱩᱞ ᱮᱨᱤᱭᱟ ᱨᱮᱱᱟᱝ ᱜᱨᱟᱢ ᱥᱚᱵᱷᱟ᱾ ᱱᱚᱱ ᱥᱤᱰᱩᱞ ᱮᱨᱤᱭᱟ ᱫᱚ ᱡᱟᱦᱟᱸ ᱳᱭᱮᱥᱴ ᱵᱮᱝᱜᱚᱞ ᱱᱤᱛᱚᱜ ᱡᱟᱦᱟᱸ ᱨᱮ ᱢᱮᱱᱟᱜ ᱵᱚᱱᱟ, ᱱᱚᱣᱟ ᱫᱚ ᱱᱚᱱ ᱥᱤᱰᱩᱞ ᱮᱨᱤᱭᱟ ᱠᱟᱱᱟ᱾ ᱡᱷᱟᱲᱠᱷᱚᱸᱰ, ᱩᱲᱤᱥᱥᱟ ᱥᱮ ᱟᱨᱦᱚᱸ ᱟᱭᱢᱟ ᱯᱚᱱᱚᱛ ᱢᱮᱱᱟᱜᱼᱟ, ᱚᱱᱟ ᱠᱚᱫᱚ ᱥᱤᱰᱩᱞ ᱮᱨᱤᱭᱟ ᱠᱟᱱᱟ᱾ ᱱᱚᱱ ᱥᱤᱰᱩᱞ ᱮᱨᱤᱭᱟ ᱨᱮᱱᱟᱝ ᱡᱟᱦᱟᱸ ᱜᱨᱟᱢ ᱥᱚᱵᱷᱟ ᱠᱟᱱᱟ, ᱚᱱᱟ ᱜᱨᱟᱢ ᱥᱚᱵᱷᱟ ᱨᱮᱱ ᱢᱮᱢᱵᱟᱨ ᱫᱚ ᱩᱱᱠᱩ ᱠᱚ ᱦᱩᱭᱩᱜᱼᱟ ᱡᱟᱦᱟᱸᱭ ᱠᱚᱣᱟᱜ ᱧᱩᱛᱩᱢ ᱫᱚ ᱵᱷᱳᱴᱟᱨ ᱞᱤᱥᱴ ᱨᱮ ᱢᱮᱱᱟᱜᱼᱟ᱾ ᱴᱷᱤᱠ ᱜᱮᱭᱟ? ᱮᱵᱚᱝ ᱚᱱᱟ ᱜᱨᱟᱢ ᱥᱚᱵᱷᱟ ᱨᱮᱱ ᱚᱫᱽᱫᱷᱚᱠᱥ ᱡᱟᱦᱟᱸᱭ, ᱢᱟᱱᱮ ᱱᱟᱦᱟᱜ ᱟᱠᱷᱲᱟ ᱡᱟᱦᱟᱸᱭ ᱪᱟᱪᱟᱞᱟᱣᱟᱭ, ᱛᱮᱦᱮᱧ ᱟᱵᱚ ᱫᱚ ᱟᱠᱷᱲᱟ ᱨᱮᱫᱚ ᱢᱟᱹᱡᱷᱤ ᱵᱟᱵᱟ ᱟᱠᱷᱲᱟᱭ ᱪᱟᱞᱟᱣᱟ, ᱚᱱᱠᱟᱜᱮ ᱜᱨᱟᱢ ᱥᱚᱵᱷᱟ ᱨᱮᱱᱟᱜ ᱟᱠᱷᱲᱟ ᱫᱚᱭ ᱪᱟᱞᱟᱣᱟ ᱱᱚᱰᱮ ᱨᱮᱱ ᱡᱟᱦᱟᱸᱭ ᱤᱞᱮᱠᱴᱮᱰ ᱡᱟᱦᱟᱸᱭ ᱯᱨᱚᱫᱷᱟᱱ ᱢᱮᱱᱟᱭᱟ ᱥᱮ ᱚᱱᱟ ᱨᱮᱱ ᱡᱟᱦᱟᱸ ᱛᱤᱱᱟᱹᱜ ᱨᱤᱯᱨᱮᱡᱮᱱᱴᱮᱴᱤᱵᱷ ᱠᱚ ᱢᱮᱱᱟᱜ ᱠᱚᱣᱟ, ᱩᱱᱠᱩ ᱠᱚ ᱪᱟᱞᱟᱣᱟ᱾ ᱢᱮᱱᱠᱷᱟᱱ ᱡᱚᱠᱷᱚᱱ ᱜᱮ ᱟᱵᱚ ᱥᱤᱰᱩᱞ ᱮᱨᱤᱭᱟ ᱵᱚ ᱪᱟᱞᱟᱜᱼᱟ, ᱥᱤᱰᱩᱞ ᱮᱨᱤᱭᱟ ᱨᱮᱫᱚ ᱠᱤᱱᱛᱩ ᱚᱱᱟ ᱨᱮᱱᱟᱜ ᱩᱞᱴᱟᱹ ᱜᱮᱭᱟ᱾ ᱥᱤᱰᱩᱞ ᱮᱨᱤᱭᱟ ᱨᱮᱫᱚ ᱚᱞ ᱠᱚᱨᱟ ᱜᱮ ᱢᱮᱱᱟᱜᱼᱟ ᱡᱮ ᱜᱨᱟᱢ ᱥᱚᱵᱷᱟ ᱨᱮᱱ ᱚᱫᱽᱫᱷᱚᱠᱥ ᱫᱚ ᱩᱱᱤ ᱜᱮᱭ ᱦᱩᱭ ᱫᱟᱲᱮᱭᱟᱜᱼᱟ ᱡᱟᱦᱟᱸᱭ ᱫᱚ ᱯᱟᱨᱚᱢᱯᱟᱨᱤᱠ ᱟᱫᱷᱟᱨ ᱛᱮ, ᱪᱟᱦᱮ ᱩᱱᱤ ᱫᱚ ᱢᱟᱹᱡᱷᱤ ᱦᱩᱭᱮᱱ, ᱢᱟᱱᱠᱤ ᱦᱩᱭᱮᱱ, ᱢᱩᱱᱰᱟ ᱦᱩᱭᱮᱱ, ᱯᱟᱨᱚᱢᱯᱚᱨᱟ ᱞᱮᱠᱟᱛᱮ ᱡᱟᱦᱟᱸᱭ ᱦᱮᱡ ᱟᱹᱜᱩ ᱟᱠᱟᱱᱟᱭ, ᱩᱱᱤᱜᱮ ᱜᱨᱟᱢ ᱥᱚᱵᱷᱟ ᱨᱮᱱ ᱚᱫᱽᱫᱷᱚᱠᱥᱚ ᱫᱚᱭ ᱦᱩᱭ ᱫᱟᱲᱮᱭᱟᱜᱼᱟ᱾ ᱛᱟᱦᱞᱮ ᱱᱚᱰᱮ ᱟᱵᱚ ᱵᱩᱡᱷᱟᱹᱣ ᱨᱮᱱᱟᱜ ᱵᱮᱯᱟᱨ ᱫᱚ ᱱᱚᱣᱟ ᱢᱮᱱᱟᱜᱼᱟ, ᱛᱮᱦᱮᱧ ᱥᱚᱝᱵᱤᱫᱷᱟᱱ ᱨᱮᱦᱚᱸ ᱟᱵᱚᱨᱮᱱ ᱢᱟᱹᱡᱷᱤ ᱠᱚᱣᱟᱜ ᱡᱟᱭᱜᱟ ᱫᱚ ᱢᱮᱱᱟᱜᱼᱟ ᱮᱡ ᱮ ᱜᱨᱟᱢ ᱥᱚᱵᱷᱟ ᱨᱮᱱ ᱚᱫᱽᱫᱷᱚᱠᱥ᱾ ᱚᱠᱟᱨᱮ ᱚᱱᱟ ᱫᱚ? ᱚᱱᱟ ᱫᱚ ᱥᱤᱰᱩᱞ ᱮᱨᱤᱭᱟ ᱨᱮ ᱢᱮᱱᱟᱜᱼᱟ, ᱱᱚᱱ ᱥᱤᱰᱩᱞ ᱮᱨᱤᱭᱟ ᱨᱮᱫᱚ ᱩᱱᱠᱩᱣᱟᱜ ᱡᱟᱭᱜᱟ ᱫᱚ ᱵᱟᱹᱱᱩᱜᱼᱟ᱾ ᱱᱤᱛᱚᱜ ᱱᱚᱣᱟ ᱜᱨᱟᱢ ᱥᱚᱵᱷᱟ ᱨᱮᱱᱟᱝ ᱟᱢ ᱡᱟᱦᱟᱸᱢ ᱞᱟᱹᱭ ᱠᱮᱜᱼᱟ, ᱫᱟᱲᱮ ᱫᱚ ᱪᱮᱫ ᱢᱮᱱᱟᱜᱼᱟ? ᱛᱮᱦᱮᱧ ᱟᱵᱚ ᱵᱟᱲᱟᱭ ᱫᱚᱨᱠᱟᱨ ᱠᱟᱱᱟ, ᱫᱤᱥᱚᱢ ᱡᱚᱠᱷᱚᱱ ᱪᱟᱞᱟᱜᱼᱟ, ᱫᱤᱥᱚᱢ ᱨᱮᱱᱟᱝ ᱡᱟᱦᱟᱸ ᱠᱟᱹᱢᱤ ᱦᱩᱭᱩᱜ ᱠᱟᱱᱟ, ᱛᱮᱦᱮᱧ ᱮᱡᱩᱠᱮᱥᱚᱱ, ᱨᱳᱰ, ᱡᱟᱦᱟᱱᱟᱜ ᱜᱮ ᱠᱟᱹᱢᱤ ᱦᱩᱭᱩᱜ ᱠᱟᱱᱟ, ᱱᱚᱣᱟ ᱫᱚ ᱚᱠᱟ ᱞᱮᱠᱟᱛᱮ ᱵᱮᱱᱟᱜ ᱠᱟᱱᱟ? ᱱᱚᱣᱟ ᱨᱮᱱᱟᱝ ᱠᱟᱹᱢᱤ ᱠᱟᱹᱥᱱᱤ ᱫᱚ ᱚᱠᱟ ᱞᱮᱠᱟᱛᱮ ᱪᱟᱞᱟᱜ ᱠᱟᱱᱟ? ᱛᱟᱦᱚᱞᱮ ᱱᱚᱰᱮ ᱟᱵᱚ ᱵᱟᱲᱟᱭ ᱫᱚᱨᱠᱟᱨ ᱠᱟᱱᱟ, ᱜᱚᱨᱢᱮᱱᱴ ᱫᱚ ᱯᱮᱭᱟ ᱞᱮᱵᱮᱞ ᱨᱮ ᱢᱮᱱᱟᱜᱼᱟ᱾ ᱢᱤᱫᱴᱮᱱ ᱫᱚ ᱥᱮᱱᱴᱨᱟᱞ ᱞᱮᱵᱮᱞ ᱨᱮ, ᱢᱤᱫᱴᱮᱱ ᱫᱚ ᱥᱴᱮᱴ ᱞᱮᱵᱮᱞ ᱨᱮ, ᱟᱨ ᱢᱤᱫᱴᱮᱱ ᱫᱚ ᱞᱳᱠᱟᱞ ᱞᱮᱵᱮᱞ ᱨᱮ᱾ ᱥᱮᱱᱴᱨᱟᱞ ᱟᱨ ᱥᱴᱮᱴ ᱨᱮᱫᱚ ᱥᱮᱱᱴᱨᱟᱞ ᱨᱮᱱᱟᱝ ᱵᱟᱡᱮᱴ ᱢᱮᱱᱟᱜᱼᱟ, ᱥᱴᱮᱴ ᱨᱮᱱᱟᱝ ᱵᱟᱡᱮᱴ ᱢᱮᱱᱟᱜᱼᱟ᱾ ᱚᱸᱰᱮ ᱫᱚ ᱡᱟᱹᱥᱛᱤ ᱠᱟᱛᱮ ᱟᱹᱨᱤ ᱛᱚᱞᱚᱜᱼᱟ᱾ ᱜᱨᱟᱣᱩᱱᱰ, ᱚᱸᱰᱮ ᱢᱟ ᱱᱟᱦᱟᱜ ᱜᱨᱟᱣᱩᱱᱰ ᱢᱟ ᱵᱟᱝ ᱠᱟᱱᱟ, ᱠᱟᱹᱢᱤ ᱨᱮᱱᱟᱝ ᱡᱟᱭᱜᱟ ᱢᱟ ᱟᱢ ᱭᱟᱛᱚ ᱟᱹᱛᱩ ᱞᱮᱵᱮᱞ ᱨᱮ, ᱯᱚᱧᱪᱟᱭᱮᱛ ᱞᱮᱵᱮᱞ ᱨᱮ, ᱵᱞᱚᱠ ᱞᱮᱵᱮᱞ ᱨᱮ ᱥᱮ ᱡᱤᱞᱟ ᱞᱮᱵᱮᱞ ᱨᱮ, ᱱᱚᱰᱮ ᱜᱮ ᱠᱟᱹᱢᱤ ᱦᱩᱭᱟᱢᱟ᱾ ᱟᱵᱟᱨ ᱟᱹᱛᱩ ᱨᱮᱜᱮ, ᱜᱨᱟᱣᱩᱱᱰ ᱫᱚ ᱟᱹᱛᱩ ᱜᱮ ᱠᱟᱱᱟ᱾ ᱛᱚ ᱚᱱᱟ ᱞᱮᱵᱮᱞ ᱨᱮ ᱠᱟᱹᱢᱤ ᱞᱟᱹᱜᱤᱫ ᱛᱮ ᱪᱮᱛᱟᱱ ᱨᱮᱫᱚ ᱟᱹᱨᱤ ᱵᱮᱱᱟᱜᱼᱟ, ᱵᱟᱡᱮᱴᱤᱝ ᱵᱮᱱᱟᱜᱼᱟ, ᱚᱸᱰᱮ ᱦᱚᱲ ᱢᱟᱱᱮ ᱞᱮᱡᱤᱥᱞᱮᱪᱟᱨ ᱨᱮᱱᱟᱝ ᱟᱨ ᱵᱟᱡᱮᱴᱤᱝ ᱨᱮᱱᱟᱝ ᱡᱟᱹᱥᱛᱤ ᱠᱟᱹᱢᱤ ᱚᱸᱰᱮ ᱦᱩᱭᱩᱜᱼᱟ᱾ ᱢᱮᱱᱠᱷᱟᱱ ᱮᱠᱡᱤᱠᱤᱭᱩᱥᱚᱱ ᱨᱮᱱᱟᱝ ᱡᱩᱫᱤ ᱵᱚᱱ ᱧᱮᱞᱟ ᱟᱵᱚ, ᱚᱱᱟ ᱫᱚ ᱜᱨᱟᱣᱩᱱᱰ ᱞᱮᱵᱮᱞ ᱨᱮᱜᱮ ᱦᱩᱭᱩᱜᱼᱟ᱾ ᱯᱚᱧᱪᱟᱭᱮᱛ ᱞᱮᱵᱮᱞ ᱨᱮ, ᱵᱞᱚᱠ ᱞᱮᱵᱮᱞ ᱨᱮ, ᱡᱮᱞᱟ ᱞᱮᱵᱮᱞ ᱨᱮ᱾ ᱯᱚᱧᱪᱟᱭᱮᱛ ᱞᱮᱵᱮᱞ ᱨᱮᱫᱚ ᱵᱮᱱᱟᱜᱼᱟ ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ, ᱵᱞᱚᱠ ᱞᱮᱵᱮᱞ ᱨᱮᱫᱚ ᱵᱮᱱᱟᱜᱼᱟ ᱵᱞᱚᱠ ᱯᱚᱧᱪᱟᱭᱮᱛ ᱰᱮᱵᱷᱞᱚᱯᱢᱮᱱᱴ ᱯᱞᱟᱱ, ᱡᱮᱞᱟ ᱞᱮᱵᱮᱞ ᱨᱮᱫᱚ ᱵᱮᱱᱟᱜᱼᱟ ᱡᱮᱞᱟ ᱯᱚᱧᱪᱟᱭᱮᱛ ᱰᱮᱵᱷᱞᱚᱯᱢᱮᱱᱴ ᱯᱞᱟᱱ᱾ ᱱᱚᱣᱟ ᱠᱚ ᱡᱩᱫᱤ ᱟᱵᱚ ᱧᱮᱞ ᱟᱵᱚ, ᱱᱤᱛᱚᱜ ᱤᱧ ᱵᱟᱹᱧ ᱵᱟᱲᱟᱭᱟ ᱟᱢ ᱴᱷᱮᱱ ᱚᱱᱟ ᱥᱩᱵᱤᱫᱷᱟ ᱢᱮᱱᱟᱜᱼᱟ ᱥᱮ ᱵᱟᱝ, ᱵᱟᱠᱷᱟᱱ ᱤᱧ ᱰᱟᱭᱨᱮᱠᱴ ᱚᱱᱞᱟᱭᱤᱱ ᱚᱱᱟᱧ ᱩᱫᱩᱜ ᱫᱟᱲᱮ ᱠᱮᱭᱟ ᱡᱮ ᱱᱚᱣᱟ ᱫᱚ ᱱᱚᱰᱮ ᱵᱚᱱ ᱧᱮᱞ ᱫᱟᱲᱮᱭᱟᱜᱼᱟ᱾ ᱚᱱᱟ ᱫᱚ ᱟᱵᱚ ᱤᱱᱴᱟᱨᱱᱮᱴ ᱨᱮ ᱪᱟᱞᱟᱣ ᱠᱟᱛᱮ GPDP ᱵᱚᱱ ᱧᱮᱞ ᱞᱮᱠᱷᱟᱱ ᱜᱮ ᱚᱱᱟ ᱨᱮᱱᱟᱝ ᱞᱤᱥᱴ ᱵᱚᱱ ᱧᱮᱞᱟ ᱡᱮ ᱚᱠᱟ ᱞᱮᱠᱟ ᱵᱮᱱᱟᱜᱼᱟ, ᱚᱱᱟ ᱨᱮᱱ ᱚᱠᱚᱭ ᱠᱚ ᱚᱱᱟ ᱨᱮᱠᱚ ᱜᱟᱞᱢᱟᱨᱟᱣᱟ, ᱥᱮ ᱚᱠᱟ ᱞᱮᱠᱟ ᱠᱚ ᱟᱯᱞᱳᱰᱟ, ᱟᱯᱞᱳᱰ ᱟᱠᱟᱱᱟ ᱥᱮ ᱵᱟᱝ, ᱪᱮᱫ ᱢᱮᱱᱟᱜᱼᱟ᱾ ᱮᱵᱚᱝ ᱡᱚᱠᱷᱚᱱ ᱜᱮ ᱯᱟᱥᱚᱜᱼᱟ GPDP, ᱪᱟᱦᱮ ᱚᱱᱟ ᱫᱚ ᱯᱚᱧᱪᱟᱭᱮᱛ ᱞᱮᱵᱮᱞ ᱦᱩᱭᱮᱱ, ᱵᱞᱚᱠ ᱞᱮᱵᱮᱞ ᱦᱩᱭᱮᱱ ᱥᱮ ᱡᱮᱞᱟ ᱞᱮᱵᱮᱞ ᱦᱩᱭᱮᱱ, ᱚᱱᱟ ᱫᱚ ᱟᱵᱚ ᱤ-ᱜᱨᱟᱢ ᱥᱣᱚᱨᱟᱡᱽ ᱣᱮᱵᱥᱟᱭᱤᱴ ᱢᱮᱱᱟᱜᱼᱟ, ᱚᱸᱰᱮ ᱵᱚᱱ ᱧᱮᱞ ᱫᱟᱲᱮᱭᱟᱜᱼᱟ ᱡᱮ ᱱᱮᱥ, ᱢᱟᱱᱮ ᱱᱚᱣᱟ ᱯᱷᱟᱭᱱᱮᱱᱥᱤᱭᱟᱞ ᱤᱭᱟᱨ ᱨᱮ ᱟᱵᱚᱣᱟᱜ ᱚᱧᱪᱚᱞ ᱨᱮ ᱛᱤᱱᱟᱹᱜ ᱴᱟᱠᱟ ᱯᱟᱥ ᱟᱠᱟᱱᱟ, ᱪᱮᱫ ᱵᱟᱠᱷᱨᱟ ᱛᱮ ᱯᱟᱥ ᱟᱠᱟᱱᱟ᱾ ᱟᱵᱚᱣᱟᱜ ᱵᱞᱚᱠ ᱨᱮ ᱛᱤᱱᱟᱹᱜ ᱴᱟᱠᱟ ᱯᱟᱥ ᱟᱠᱟᱱᱟ, ᱪᱮᱫ ᱵᱟᱠᱷᱨᱟ ᱛᱮ ᱯᱟᱥ ᱟᱠᱟᱱᱟ, ᱚᱱᱠᱟᱜᱮ ᱟᱵᱚᱣᱟᱜ ᱡᱮᱞᱟ ᱨᱮ ᱪᱮᱫ ᱵᱟᱠᱷᱨᱟ ᱯᱟᱥ ᱟᱠᱟᱱᱟ, ᱡᱮ ᱱᱚᱜᱼᱚᱭ ᱡᱮ ᱴᱟᱠᱟ ᱯᱟᱥᱚᱜ ᱠᱟᱱ ᱫᱚ, ᱱᱚᱣᱟ ᱚᱠᱟ ᱞᱮᱠᱟᱛᱮ ᱯᱟᱥᱚᱜ ᱠᱟᱱᱟ? ᱛᱮᱦᱮᱧ ᱡᱩᱫᱤ ᱜᱨᱟᱢ ᱞᱮᱵᱮᱞ ᱨᱮ, ᱢᱟᱱᱮ ᱜᱨᱟᱢ ᱯᱚᱧᱪᱟᱭᱮᱛ ᱞᱮᱵᱮᱞ ᱨᱮ ᱡᱩᱫᱤ ᱵᱚᱱ ᱧᱮᱞᱟ, ᱜᱨᱟᱢ ᱥᱚᱵᱷᱟ ᱦᱩᱭᱩᱜᱼᱟ, ᱢᱮᱱᱫᱚ ᱟᱹᱛᱩ ᱟᱹᱛᱩ ᱪᱟᱞᱟᱣ ᱠᱟᱛᱮ ᱱᱚᱝᱠᱟᱱᱟᱜ ᱥᱚᱵᱷᱟ, ᱟᱹᱛᱩ ᱟᱠᱷᱲᱟ ᱨᱮᱠᱚ ᱜᱟᱞᱢᱟᱨᱟᱣᱟ ᱟᱨ ᱜᱟᱞᱢᱟᱨᱟᱣ ᱜᱚᱴᱟᱭᱟᱠᱚ ᱡᱮ ᱱᱮᱥ ᱟᱵᱚᱣᱟᱜ ᱱᱚᱣᱟ ᱟᱹᱛᱩ ᱨᱮ ᱪᱮᱫ ᱪᱮᱫ ᱠᱟᱹᱢᱤ ᱦᱩᱭᱩᱜ ᱫᱚᱨᱠᱟᱨ ᱠᱟᱱᱟ᱾ ᱛᱟᱦᱞᱮ ᱟᱨ ᱢᱤᱫᱴᱮᱱ ᱱᱚᱣᱟ ᱵᱟᱲᱟᱭ ᱫᱚᱨᱠᱟᱨ ᱠᱟᱱᱟ ᱡᱮ ᱱᱚᱜᱼᱚᱭ ᱡᱮ GPDPᱧ ᱢᱮᱱᱮᱜᱼᱟ ᱥᱮ 73rd amendment ᱨᱮᱱᱟᱜ ᱠᱟᱛᱷᱟᱧ ᱢᱮᱱ ᱠᱮᱜᱼᱟ, ᱱᱚᱣᱟ ᱨᱮᱫᱚ ᱪᱮᱫ ᱪᱮᱫ ᱥᱟᱵᱡᱮᱠᱴ ᱵᱚ ᱜᱟᱞᱢᱟᱨᱟᱣ ᱫᱟᱲᱮᱭᱟᱜᱼᱟ ᱥᱮ ᱜᱨᱟᱢ ᱥᱚᱵᱷᱟ ᱫᱚ ᱪᱮᱫ ᱪᱮᱫ ᱥᱟᱵᱡᱮᱠᱴ ᱮ ᱜᱟᱞᱢᱟᱨᱟᱣ ᱫᱟᱲᱮᱭᱟᱜᱼᱟ? ᱛᱟᱦᱞᱮ ᱱᱚᱣᱟ ᱥᱚᱝᱵᱤᱫᱷᱟᱱ ᱨᱮᱱᱟᱝ ᱟᱵᱚ ᱮᱱᱠᱷᱟᱱ 11 ᱥᱤᱰᱩᱞ ᱵᱟᱨᱮᱛᱮ ᱵᱟᱲᱟᱭ ᱦᱩᱭ ᱟᱵᱚᱣᱟ᱾ 11 ᱥᱤᱰᱩᱞ ᱨᱮ ᱱᱚᱣᱟ ᱠᱟᱛᱷᱟ ᱫᱚ ᱢᱮᱱᱟᱜᱼᱟ ᱡᱮ ᱪᱮᱫ ᱪᱮᱫ ᱜᱟᱞᱢᱟᱨᱟᱣ ᱜᱚᱴᱟ ᱜᱨᱟᱢ ᱥᱚᱵᱷᱟ ᱫᱚᱭ ᱫᱟᱲᱮᱭᱟᱜᱼᱟ᱾ ᱮᱦᱚᱵ ᱵᱚ ᱧᱮᱞᱟ agriculture, including agriculture extension, land improvement, implementation of the land reforms and consolidation and soil conservation, minor irrigation, water management and watershed development. 4 ᱱᱚᱢᱵᱚᱨ ᱦᱩᱭᱩᱜ ᱠᱟᱱᱟ animal husbandry, dairy and poultry. 5 number fisheries. 6 number social forestry and farm forestry. 7 number minor forest produce. 8 number small scale industries including food processing industries. 9 number khadi, village and cottage industries. 10 number rural housing. 11 number drinking water. 12 number fuel and fodder. 13 number road, culvert, bridge, ferries, waterways and other means of communication. 14 number rural electrification including distribution of electricity. 15 number non conventional energy sources. 16 number poverty alleviation program. 17 number education including primary and secondary schools. 18 number technical training and vocational education. 19 number adult and non formal education. 20 number libraries. 21 cultural activities. 22 market and fairs. 23 health and sanitation including hospital, primary health center and dispensaries. 24 number family welfare. 25 number women and child development. 26 number social welfare including welfare of the handicapped and mentally retired. 27 number welfare of the weaker section and in particular of scheduled caste and scheduled tribe. 28 number, public distribution system. 19 number, maintenance of the community asset. ᱛᱟᱦᱞᱮ ᱱᱚᱜᱼᱚᱭ ᱡᱮ 29ᱴᱤ ᱜᱚᱴᱟᱝ ᱤᱧ ᱞᱟᱹᱭ ᱠᱮᱜᱼᱟ, ᱱᱚᱣᱟ ᱜᱨᱟᱢ ᱥᱚᱵᱷᱟ ᱨᱮᱫᱚ ᱱᱩᱱᱟᱹᱜ ᱜᱚᱴᱟᱝ ᱥᱟᱛᱟᱢ ᱵᱟᱨᱮ ᱛᱮᱠᱚ ᱜᱟᱞᱢᱟᱨᱟᱣ ᱜᱚᱴᱟ ᱫᱟᱲᱮᱭᱟᱜᱼᱟ᱾ ᱟᱨ ᱱᱚᱣᱟ ᱨᱮ ᱪᱮᱫ ᱪᱮᱫ ᱠᱟᱹᱢᱤ ᱫᱚᱨᱠᱟᱨ ᱠᱟᱱᱟ, ᱚᱠᱟ ᱯᱨᱟᱭᱳᱨᱤᱴᱤ ᱵᱚ ᱮᱢᱟ, ᱚᱠᱟ ᱞᱟᱦᱟᱛᱮ ᱫᱚᱨᱠᱟᱨ, ᱚᱠᱟ ᱛᱟᱭᱚᱢ ᱛᱮ ᱫᱚᱨᱠᱟᱨ, ᱱᱚᱣᱟ ᱜᱟᱞᱢᱟᱨᱟᱣ ᱜᱚᱴᱟ ᱨᱮᱱᱟᱝ ᱫᱟᱭᱤᱛᱛᱚ ᱥᱮ ᱚᱫᱷᱤᱠᱟᱨ ᱫᱚ ᱚᱱᱟ ᱜᱨᱟᱢ ᱥᱚᱵᱷᱟ ᱨᱮ ᱢᱮᱱᱟᱜᱼᱟ, ᱢᱮᱱᱫᱚ ᱟᱹᱛᱩ ᱨᱮᱱᱟᱝ ᱟᱠᱷᱲᱟ ᱨᱮᱜᱮ ᱱᱚᱣᱟ ᱫᱚ ᱜᱟᱞᱢᱟᱨᱟᱣ ᱜᱚᱴᱟᱜᱼᱟ᱾ ᱱᱚᱣᱟ ᱜᱮ ᱦᱩᱭᱩᱜ ᱠᱟᱱᱟ ᱜᱨᱟᱢ ᱥᱚᱵᱷᱟ ᱨᱮᱱᱟᱝ ᱫᱟᱲᱮ, ᱱᱚᱣᱟ ᱥᱚᱝᱵᱤᱫᱷᱟᱱ ᱞᱮᱠᱟᱛᱮ᱾ ᱴᱷᱤᱠ ᱜᱮᱭᱟ, ᱟᱹᱰᱤ ᱰᱷᱮᱨ ᱤᱧ ᱞᱟᱹᱭ ᱠᱮᱜᱼᱟ, ᱱᱤᱛᱚᱜ ᱫᱚ ᱢᱟ ᱟᱨ ᱞᱟᱦᱟ ᱥᱮᱫ ᱟᱢ᱾ ᱮᱠᱟᱞ᱾ ᱮᱱᱠᱷᱟᱱ ᱦᱚᱸᱜᱼᱚᱭ ᱱᱚᱣᱟ ᱡᱟᱦᱟᱸ ᱠᱟᱹᱢᱤ ᱦᱚᱨᱟ ᱠᱚᱢ ᱞᱟᱹᱭ ᱠᱮᱫᱟ, ᱮᱱᱠᱷᱟᱱ ᱱᱚᱣᱟ ᱠᱚ ᱥᱟᱱᱟᱢᱟᱜ ᱜᱮ ᱢᱟᱹᱡᱷᱤ ᱵᱟᱵᱟ ᱜᱮ ᱦᱟᱸᱜ ᱮ ᱧᱮᱞᱟᱭ᱾ ᱦᱮᱸ, ᱱᱚᱣᱟ ᱫᱚ ᱥᱤᱰᱩᱞ ᱮᱨᱤᱭᱟ ᱨᱮ᱾ ᱮᱠᱟᱞ, ᱮᱠᱟᱞ᱾ ᱥᱤᱰᱩᱞ ᱮᱨᱤᱭᱟ ᱨᱮ ᱱᱚᱣᱟ ᱫᱚ ᱩᱱᱤ ᱱᱟᱥᱮ ᱫᱷᱟᱨᱟ ᱱᱚᱣᱟ ᱵᱚᱱ ᱠᱞᱤᱭᱟᱨ ᱟᱵᱚᱱ᱾ ᱯᱷᱤᱯᱛᱷ ᱥᱤᱰᱩᱞ ᱮᱨᱤᱭᱟ ᱫᱚ ᱦᱟᱸᱜ ᱚᱠᱟ ᱚᱠᱟ ᱠᱚ ᱢᱮᱛᱟᱜ ᱠᱟᱱᱟ, ᱚᱱᱟ ᱛᱟᱭᱚᱢ ᱦᱟᱸᱜ ᱟᱨᱚ ᱱᱚᱰᱮ ᱜᱮᱵᱚᱱ ᱨᱩᱣᱟᱹᱲ ᱦᱤᱡᱩᱜᱼᱟ ᱦᱟᱸᱜ ᱜᱨᱟᱢ ᱥᱚᱵᱷᱟ ᱨᱮᱜᱮ ᱦᱟᱸᱜ᱾ ᱦᱮᱸ᱾ ᱱᱤᱛᱚᱜ ᱟᱹᱰᱤ ᱡᱟᱹᱥᱛᱤ ᱫᱚ ᱦᱟᱸᱜ ᱚᱱᱟᱨᱮ ᱤᱧ ᱦᱚᱸ ᱩᱱᱟᱹᱜ ᱥᱟᱯᱲᱟᱣ ᱠᱟᱛᱮ ᱫᱚ ᱵᱟᱹᱱᱩᱜ ᱤᱧᱟ᱾ ᱛᱮᱦᱮᱧ ᱡᱷᱟᱲᱠᱷᱚᱸᱰ ᱨᱮ ᱤᱧᱟᱹᱜ, ᱥᱚᱨᱤ, ᱡᱷᱟᱲᱠᱷᱚᱸᱰ ᱢᱮᱱᱟᱜᱼᱟ, ᱵᱷᱟᱨᱚᱛ ᱫᱤᱥᱚᱢ ᱨᱮ ᱥᱤᱰᱩᱞ ᱮᱨᱤᱭᱟ ᱦᱚᱸ ᱵᱟᱨ ᱞᱮᱠᱟ ᱛᱮᱠᱚ ᱦᱟᱹᱴᱤᱧ ᱟᱠᱟᱫᱼᱟ᱾ ᱢᱤᱫᱴᱟᱝ ᱫᱚ ᱯᱷᱤᱯᱛᱷ ᱥᱤᱰᱩᱞ ᱮᱨᱤᱭᱟ ᱟᱨ ᱢᱤᱫᱴᱟᱝ ᱫᱚ sixth schedule area. Sixth schedule area ᱫᱚ ᱟᱵᱚᱣᱟᱜ ᱵᱷᱟᱨᱚᱛ ᱫᱤᱥᱚᱢ ᱨᱮ ᱱᱟᱜᱟᱞᱮᱱᱰ ᱢᱮᱱᱟᱜᱼᱟ, ᱢᱤᱡᱳᱨᱟᱢ ᱢᱮᱱᱟᱜᱼᱟ, ᱠᱤᱪᱷᱩᱜᱟᱱ ᱮᱞᱟᱠᱟ ᱯᱩᱱᱭᱟᱹ ᱨᱟᱡᱽ ᱯᱚᱱᱚᱛ ᱨᱮ ᱢᱮᱱᱟᱜᱼᱟ, ᱱᱤᱭᱟᱹᱧ ᱵᱟᱲᱟᱭᱟ᱾ ᱟᱨ ᱯᱷᱤᱯᱛᱷ ᱥᱤᱰᱩᱞ ᱮᱨᱤᱭᱟ ᱫᱚ ᱟᱭᱢᱟ ᱜᱟᱱ ᱜᱮ ᱫᱚ, ᱤᱧᱟᱹᱜ ᱢᱚᱱᱮ ᱦᱩᱭᱩᱜ ᱠᱟᱱᱟ 10ᱴᱤ ᱜᱚᱴᱟᱝ ᱯᱚᱱᱚᱛ ᱢᱮᱱᱟᱜᱼᱟ, ᱡᱟᱦᱟᱸ ᱨᱮᱫᱚ ᱯᱷᱤᱯᱛᱷ ᱥᱤᱰᱩᱞ ᱮᱨᱤᱭᱟ ᱢᱮᱱᱟᱜᱼᱟ᱾ ᱚᱱᱟ ᱡᱷᱟᱲᱠᱷᱚᱸᱰ ᱢᱮᱱᱟᱜᱼᱟ, ᱩᱲᱤᱥᱥᱟ ᱢᱮᱱᱟᱜᱼᱟ, ᱱᱚᱝᱠᱟ ᱜᱮ ᱟᱨᱦᱚᱸ ᱢᱮᱱᱟᱜᱼᱟ᱾ ᱦᱳᱭ᱾ ᱮᱱᱠᱷᱟᱱ ᱯᱷᱤᱯᱛᱷ ᱥᱤᱰᱩᱞ ᱮᱨᱤᱭᱟ ᱫᱚ ᱚᱠᱟ ᱚᱠᱟᱴᱟᱜ ᱠᱚ ᱢᱮᱛᱟᱜ ᱠᱟᱱᱟ ᱦᱟᱸᱜ? ᱢᱟᱱᱮ ᱪᱮᱫ ᱪᱮᱫ ᱠᱨᱟᱭᱴᱮᱨᱤᱭᱟ ᱠᱷᱟᱹᱛᱤᱨ ᱩᱱᱤ ᱫᱚ ᱯᱷᱤᱯᱛᱷ ᱥᱤᱰᱩᱞ ᱮᱨᱤᱭᱟ ᱨᱮ ᱧᱩᱨᱩᱜ ᱠᱟᱱᱟᱭ? ᱢᱟᱱᱮ ᱱᱚᱝᱠᱟᱜ ᱠᱟᱱᱟ, ᱯᱷᱤᱯᱛᱷ ᱥᱤᱰᱩᱞ ᱮᱨᱤᱭᱟ ᱨᱮᱫᱚ ᱚᱱᱟ ᱡᱟᱭᱜᱟ ᱜᱮ ᱯᱷᱤᱯᱛᱷ ᱥᱤᱰᱩᱞ ᱮᱨᱤᱭᱟ ᱨᱮ ᱞᱮᱠᱷᱟᱜᱼᱟ, ᱡᱟᱦᱟᱸ ᱨᱮᱫᱚ 50% ᱠᱷᱚᱱ ᱪᱮᱛᱟᱱ ᱯᱚᱯᱩᱞᱮᱥᱚᱱ ᱴᱨᱟᱭᱵᱟᱞ ᱥᱮ ᱟᱹᱫᱤᱵᱟᱹᱥᱤ ᱠᱚᱠᱚ ᱦᱩᱭᱩᱜᱼᱟ᱾ ᱟᱨ ᱱᱚᱣᱟ ᱫᱚ ᱢᱟᱱᱮ ᱰᱤᱠᱞᱮᱭᱟᱨ ᱫᱚ ᱨᱮᱱᱟᱝ ᱫᱟᱲᱮ ᱫᱚ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱴᱷᱮᱱ ᱢᱮᱱᱟᱜᱼᱟ᱾ ᱡᱟᱦᱟᱸ ᱨᱮᱜᱮ ᱚᱱᱠᱟᱱᱟᱜ ᱡᱟᱭᱜᱟ ᱢᱮᱱᱟᱜᱼᱟ, ᱚᱱᱟ ᱟᱵᱚ ᱵᱚ ᱰᱤᱢᱟᱱᱰ ᱫᱟᱲᱮᱭᱟᱜᱼᱟ᱾ ᱚᱱᱟ ᱟᱠᱚ ᱤᱱᱠᱩᱣᱟᱭᱨᱤᱭᱟᱠᱚ, ᱧᱮᱞᱟᱠᱚ ᱡᱮ ᱱᱚᱣᱟ ᱫᱚ ᱮᱢ ᱜᱟᱱᱚᱜᱼᱟ ᱥᱮ ᱵᱟᱭ ᱜᱟᱱᱚᱜᱼᱟ, ᱤᱱᱟᱹ ᱯᱚᱨᱮ ᱨᱟᱥᱴᱨᱚᱯᱚᱛᱤ ᱚᱱᱟ ᱫᱚᱭ ᱰᱤᱠᱞᱮᱭᱟᱨᱟ ᱯᱷᱤᱯᱛᱷ ᱥᱤᱰᱩᱞ ᱮᱨᱤᱭᱟ ᱫᱚ᱾ ᱮᱠᱟᱞ, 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 ᱮᱠᱟᱞ᱾ ᱮᱱᱠᱷᱟᱱ ᱱᱚᱜᱼᱚᱭ ᱱᱚᱣᱟ ᱡᱟᱦᱟᱸ ᱠᱤᱪᱷᱩ ᱜᱷᱟᱹᱲᱤᱡ ᱞᱟᱦᱟ ᱨᱮᱜᱮ ᱦᱟᱸᱜ ᱮᱢ ᱢᱮᱱ ᱠᱮᱫᱟ ᱡᱮ ᱛᱤᱱᱟᱹᱜ ᱜᱟᱱ ᱠᱟᱹᱢᱤ ᱦᱚᱨᱟ ᱠᱚ ᱢᱮᱱᱟᱜᱼᱟ, ᱟᱨ ᱱᱚᱣᱟ ᱠᱟᱹᱢᱤ ᱦᱚᱨᱟ ᱠᱚ ᱥᱟᱱᱟᱢ ᱨᱚᱠᱚᱢᱟᱜ ᱜᱮ ᱦᱟᱸᱜ ᱢᱟᱹᱡᱷᱤ ᱵᱟᱵᱟ ᱚᱱᱟ ᱥᱟᱶᱛᱮ ᱢᱟᱹᱡᱷᱤ ᱦᱚᱯᱚᱱ ᱠᱚ ᱫᱟᱨᱟᱭ ᱛᱮᱜᱮ ᱦᱩᱭᱩᱜᱼᱟ ᱦᱟᱸᱜ᱾ ᱮᱱᱠᱷᱟᱱ ᱱᱤᱛᱚᱜ ᱠᱤᱪᱷᱩ ᱜᱷᱟᱹᱲᱤᱡ ᱞᱟᱦᱟ ᱨᱮᱜᱮ ᱥᱮ ᱠᱤᱪᱷᱩ ᱫᱤᱱ ᱞᱟᱦᱟ ᱨᱮᱜᱮ ᱢᱤᱫ ᱞᱮᱠᱟᱱᱟᱜ ᱠᱟᱛᱷᱟ ᱠᱚ ᱦᱤᱡᱩᱜ ᱠᱟᱱ ᱛᱟᱦᱮᱱᱟ, ᱡᱟᱦᱟᱸ ᱫᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱡᱟᱦᱟᱸ ᱫᱚ ᱮᱱᱠᱷᱟᱱ ᱯᱩᱭᱞᱩ ᱱᱚᱣᱟ ᱦᱚᱸ ᱧᱮᱞ ᱦᱩᱭᱩᱜ ᱛᱟᱵᱚᱱᱟ, ᱟᱵᱚᱣᱟᱜ ᱟᱛᱩ ᱨᱮ ᱟᱵᱚᱣᱟᱜ ᱨᱟᱡᱽ, ᱮᱱᱠᱷᱟᱱ ᱫᱚ ᱱᱚᱣᱟ ᱜᱨᱟᱢ ᱥᱚᱵᱷᱟ ᱫᱟᱨᱟᱭ ᱛᱮᱫᱚ ᱮᱠᱟᱞ ᱜᱮ ᱦᱩᱭᱩᱜᱼᱟ᱾ ᱮᱠᱟᱞ᱾ ᱮᱠᱫᱚᱢ, ᱮᱱᱠᱷᱟᱱ ᱱᱤᱛᱚᱜ, ᱦᱮᱸ, ᱦᱮᱸ, ᱮᱠᱟᱞ᱾ ᱮᱱᱠᱷᱟᱱ ᱱᱤᱛᱚᱜ ᱡᱩᱣᱟᱹᱱ ᱠᱚ ᱥᱮ ᱢᱟᱹᱡᱷᱤ ᱵᱟᱵᱟ ᱠᱚ ᱱᱚᱣᱟ ᱤᱫᱤ ᱠᱟᱛᱮ ᱛᱤᱱᱟᱹᱜ ᱜᱟᱱ ᱯᱮ ᱪᱮᱸᱜᱷᱟᱭᱮᱫ ᱠᱚᱣᱟ? ᱤᱧ ᱯᱟᱨᱥᱚᱱᱟᱞ ᱞᱮᱵᱮᱞ ᱡᱩᱫᱤᱧ ᱢᱮᱱᱟ, ᱡᱮᱦᱮᱛᱩ ᱤᱧ ᱦᱚᱸ ᱢᱤᱫ ᱢᱟᱹᱡᱷᱤ ᱦᱚᱯᱚᱱ ᱠᱟᱱ ᱜᱤᱭᱟᱹᱧ, ᱢᱟᱹᱡᱷᱤ ᱯᱟᱨᱜᱟᱱᱟ ᱢᱟᱦᱟᱞ ᱨᱮᱱᱟᱜ ᱠᱟᱹᱢᱤ ᱠᱚ ᱥᱟᱞᱟᱜ ᱡᱚᱯᱲᱟᱣ ᱢᱤᱱᱟᱹᱧᱟ᱾ ᱤᱧᱟᱹᱜ ᱯᱟᱨᱥᱚᱱᱟᱞ ᱞᱮᱵᱮᱞ ᱨᱮ ᱡᱟᱦᱟᱸ ᱨᱮᱜᱮ ᱜᱟᱞᱢᱟᱨᱟᱣ ᱠᱚᱠᱚ ᱥᱟᱯᱲᱟᱣᱮᱫᱼᱟ, ᱥᱮ ᱟᱹᱛᱩ ᱥᱟᱸᱜᱷᱟᱨ ᱠᱟᱛᱮᱫ, ᱤᱧ ᱟᱹᱛᱩ ᱥᱟᱸᱜᱷᱟᱨ ᱦᱚᱸᱧ ᱪᱟᱞᱟᱣ ᱟᱠᱟᱱᱟ, ᱟᱹᱛᱩ ᱟᱹᱛᱩ ᱪᱟᱞᱟᱣ ᱠᱟᱛᱮᱫ ᱱᱚᱣᱟ ᱵᱟᱠᱷᱨᱟ ᱛᱮ ᱞᱟᱹᱭ ᱢᱟ ᱦᱩᱭᱩᱜ ᱠᱟᱱ ᱜᱮᱭᱟ᱾ ᱟᱨ ᱥᱟᱶᱛᱮ ᱱᱚᱜᱼᱚᱭ ᱟᱯᱮ ᱞᱮᱠᱟᱱ ᱡᱩᱫᱤ ᱢᱤᱰᱤᱭᱟ ᱯᱟᱨᱥᱚᱱ ᱠᱚ ᱛᱟᱵᱚ ᱯᱮ ᱦᱤᱡᱩᱜᱼᱟ, ᱱᱚᱝᱠᱟᱱᱟᱜ ᱠᱟᱛᱷᱟ ᱟᱯᱮ ᱠᱚ ᱛᱟᱞᱟ ᱛᱮᱦᱚᱸ ᱫᱤᱥᱚᱢ ᱦᱚᱲ ᱴᱷᱮᱱ ᱞᱮ ᱯᱟᱥᱱᱟᱣ ᱫᱟᱲᱮᱭᱟᱜᱼᱟ ᱡᱮ ᱱᱚᱣᱟ ᱠᱚᱫᱚ ᱮᱠᱫᱚᱢ ᱞᱟᱹᱠᱛᱤ ᱠᱟᱱ ᱛᱟᱵᱚᱣᱟ᱾ ᱟᱵᱚ ᱡᱟᱦᱟᱸ ᱵᱚ ᱞᱟᱹᱭᱟ ᱥᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱥᱚᱝᱵᱤᱫᱷᱟᱱ ᱨᱮᱫᱚ ᱟᱭᱢᱟ ᱜᱮ ᱫᱟᱲᱮ ᱫᱚ ᱮᱢ ᱟᱠᱟᱫ ᱵᱚᱱᱟ, ᱴᱷᱤᱠ ᱜᱮᱭᱟ? ᱢᱟᱱᱮ ᱞᱮᱡᱤᱥᱞᱮᱪᱟᱨ ᱨᱮᱫᱚ ᱟᱭᱢᱟ ᱜᱮ ᱫᱟᱲᱮ ᱮᱢ ᱟᱠᱟᱫ ᱵᱚᱱᱟᱭ, ᱟᱵᱚ ᱚᱱᱟ ᱯᱨᱮᱠᱴᱤᱥ ᱨᱮ ᱟᱹᱣᱨᱤ ᱵᱚ ᱟᱹᱜᱩᱭᱟ᱾ ᱯᱨᱮᱠᱴᱤᱥ ᱨᱮ ᱟᱹᱣᱨᱤ ᱵᱚ ᱟᱹᱜᱩ ᱠᱷᱟᱹᱛᱤᱨ ᱟᱵᱚ ᱱᱚᱣᱟ ᱵᱟᱵᱚ ᱵᱩᱡᱽ ᱫᱟᱲᱮᱭᱟᱜ ᱠᱟᱱᱟ ᱡᱮ ᱚᱱᱮ ᱡᱮ ᱮᱢ ᱟᱠᱟᱫ ᱵᱚᱱᱟᱭ, ᱚᱱᱟ ᱟᱵᱚᱣᱟᱜ ᱡᱚᱛᱷᱮᱥᱴᱚ ᱠᱟᱱᱟ ᱥᱮ ᱚᱸᱰᱮ ᱟᱨᱦᱚᱸ ᱡᱩᱴᱤᱡᱟᱜ ᱫᱚᱨᱠᱟᱨ ᱠᱟᱱᱟ᱾ ᱠᱟᱨᱚᱱ ᱛᱮᱦᱮᱧ ᱟᱹᱛᱩ ᱞᱮᱵᱮᱞ ᱨᱮ ᱱᱚᱜᱼᱚᱭ ᱡᱮ 29ᱴᱤ ᱨᱚᱠᱚᱢᱟᱜ ᱡᱟᱦᱟᱸ ᱫᱟᱲᱮ ᱮᱢ ᱟᱠᱟᱫ ᱵᱚᱱᱟ ᱡᱮ ᱱᱚᱣᱟ ᱱᱚᱣᱟ ᱞᱟᱹᱜᱤᱫ ᱟᱯᱮ ᱯᱮ ᱜᱟᱞᱢᱟᱨᱟᱣ ᱜᱚᱴᱟ ᱫᱟᱲᱮᱭᱟᱜᱼᱟ ᱟᱨ ᱤᱧ ᱴᱷᱮᱱ ᱯᱮ ᱢᱮᱱ ᱫᱟᱲᱮᱭᱟᱜᱼᱟ ᱡᱮ ᱟᱞᱮ ᱱᱚᱣᱟ ᱱᱚᱣᱟ ᱞᱟᱹᱜᱤᱫ ᱱᱚᱣᱟ ᱠᱟᱹᱢᱤ ᱠᱚ ᱟᱞᱮ ᱫᱚᱨᱠᱟᱨᱚᱜ ᱠᱟᱱᱟ, ᱱᱚᱣᱟ ᱠᱚ ᱛᱟᱞᱮ ᱚᱥᱩᱵᱤᱫᱷᱟ ᱢᱮᱱᱟᱜᱼᱟ᱾ ᱢᱮᱱᱠᱷᱟᱱ ᱛᱮᱦᱮᱧ ᱦᱟᱹᱵᱤᱡ ᱜᱨᱟᱢ ᱥᱚᱵᱷᱟ ᱞᱮᱵᱮᱞ ᱨᱮ, ᱟᱹᱛᱩ ᱞᱮᱵᱮᱞ ᱨᱮ ᱱᱚᱣᱟ ᱤᱫᱤ ᱠᱟᱛᱮᱫ ᱜᱟᱞᱢᱟᱨᱟᱣ ᱦᱩᱭᱩᱜ ᱠᱟᱱᱟ, ᱱᱚᱝᱠᱟᱱᱟᱜ ᱤᱧᱟᱹᱜ ᱱᱚᱡᱚᱨ ᱨᱮᱫᱚ ᱵᱟᱹᱱᱩᱜ ᱟᱱᱟ᱾ ᱱᱤᱛᱚᱜ ᱵᱚ ᱜᱟᱞᱢᱟᱨᱟᱣᱟ, ᱛᱚᱵᱮ ᱛᱚᱵᱚ ᱵᱩᱡᱟ ᱡᱮ ᱱᱚᱣᱟ ᱫᱚ ᱜᱚᱢᱠᱮ, ᱱᱚᱣᱟ ᱫᱚ ᱵᱟᱭ ᱜᱟᱱᱚᱜ ᱠᱟᱱᱟ, ᱱᱚᱣᱟ ᱫᱚ ᱱᱚᱝᱠᱟᱜ ᱠᱟᱱᱟ, ᱱᱚᱣᱟ ᱫᱚ ᱱᱚᱝᱠᱟ ᱫᱚᱨᱠᱟᱨ ᱠᱟᱱᱟ᱾ ᱤᱱᱟᱹ ᱯᱚᱨᱮ ᱟᱵᱚ ᱥᱴᱮᱴ ᱜᱚᱵᱷᱢᱮᱱᱴ ᱴᱷᱮᱱ ᱵᱚ ᱵᱷᱮᱡᱟᱭᱟ, ᱥᱮᱱᱴᱨᱟᱞ ᱜᱚᱵᱷᱢᱮᱱᱴ ᱴᱷᱮᱱ ᱵᱚ ᱵᱷᱮᱡᱟᱭᱟ ᱡᱮ ᱟᱞᱮ ᱞᱮᱡᱤᱥᱞᱮᱪᱟᱨ ᱨᱮ ᱱᱚᱣᱟ ᱛᱟᱞᱮ, ᱱᱚᱣᱟ ᱥᱚᱝᱵᱤᱫᱷᱟᱱᱤᱠ ᱱᱚᱣᱟ ᱟᱹᱨᱤ ᱛᱟᱞᱮ ᱟᱹᱨᱩ ᱯᱷᱮᱨᱟᱣ ᱠᱟᱜ ᱯᱮ᱾ ᱮᱠᱟᱞ, ᱮᱠᱟᱞ, ᱮᱠᱟᱞ᱾ ᱮᱱᱠᱷᱟᱱ ᱱᱚᱣᱟ ᱛᱟᱞᱟᱨᱮ ᱟᱨ ᱢᱤᱫᱴᱟᱝ ᱯᱚᱭᱮᱱᱴ ᱦᱟᱸᱜ ᱦᱤᱡᱩᱜ ᱠᱟᱱᱟ, ᱡᱟᱦᱟᱸ ᱠᱚ ᱮᱨᱤᱭᱟ ᱫᱚ ᱢᱟᱱᱮ ᱯᱷᱤᱯᱛᱷ ᱥᱤᱰᱩᱞ ᱮᱨᱤᱭᱟ ᱨᱮ ᱵᱟᱭ ᱧᱩᱨᱩᱜ ᱠᱟᱱᱟ, ᱮᱱᱠᱷᱟᱱ ᱚᱸᱰᱮ ᱦᱚᱸ ᱥᱟᱱᱛᱟᱲ ᱠᱚᱫᱚ ᱢᱮᱱᱟᱜ ᱠᱚᱣᱟ ᱥᱮ ᱥᱟᱱᱛᱟᱲ ᱟᱹᱛᱩ ᱠᱚ ᱢᱮᱱᱟᱜ ᱠᱚᱣᱟ, ᱮᱱᱠᱷᱟᱱ ᱚᱱᱟ ᱟᱹᱛᱩ ᱠᱚᱨᱮ ᱪᱮᱫ ᱞᱮᱠᱟ ᱵᱷᱟᱵᱛᱮ ᱱᱚᱣᱟ ᱜᱨᱟᱢ ᱥᱚᱵᱷᱟ ᱠᱟᱹᱢᱤ ᱠᱚ ᱞᱟᱦᱟ ᱤᱫᱤᱭᱟᱠᱚ? ᱦᱮᱸ, ᱮᱠᱫᱚᱢ ᱱᱚᱣᱟ ᱫᱚ ᱟᱹᱰᱤ ᱢᱟᱨᱟᱝ ᱠᱩᱠᱞᱤ ᱥᱮ ᱟᱹᱰᱤ ᱡᱚᱛᱷᱟᱛ ᱠᱩᱠᱞᱤᱢ ᱠᱩᱞᱤ ᱟᱠᱟᱫᱤᱧᱟ᱾ ᱧᱮᱞ ᱢᱮ, ᱡᱟᱦᱟᱸ ᱨᱮᱜᱮ, ᱪᱟᱦᱮ ᱥᱤᱰᱩᱞ ᱮᱨᱤᱭᱟ ᱦᱩᱭᱮᱱ, ᱱᱚᱱ ᱥᱤᱰᱩᱞ ᱮᱨᱤᱭᱟ ᱦᱩᱭᱱᱟ, ᱡᱮᱦᱮᱛᱩ ᱱᱚᱣᱟ ᱫᱚ ᱰᱮᱢᱳᱠᱨᱮᱴᱤᱠ ᱫᱤᱥᱚᱢ ᱠᱟᱱᱟ, ᱱᱚᱰᱮ ᱨᱤᱱ ᱡᱟᱦᱟᱸᱭ ᱢᱟᱹᱞᱤᱠ ᱥᱮ ᱱᱚᱰᱮ ᱨᱤᱱ ᱡᱟᱦᱟᱸᱭ, ᱪᱮᱫ ᱤᱧ ᱢᱮᱱᱟ, ᱨᱟᱡᱟ ᱢᱟ ᱵᱟᱵᱚ ᱢᱮᱱᱟ, ᱪᱮᱫᱟᱜ ᱱᱚᱣᱟ ᱫᱚ ᱯᱨᱚᱡᱟᱛᱚᱱᱛᱨᱚ ᱨᱮ ᱦᱩᱭᱱᱟ᱾ ᱱᱚᱰᱮ ᱨᱤᱱ ᱡᱟᱦᱟᱸᱭ, ᱪᱮᱫ ᱤᱧ ᱢᱮᱱᱟ, ᱡᱚᱛᱚ ᱠᱷᱚᱱ ᱪᱚᱴ ᱨᱤᱱ ᱦᱚᱲ ᱫᱚᱠᱚ ᱦᱩᱭᱩᱜ ᱠᱟᱱᱟ ᱮᱠᱫᱚᱢ ᱜᱨᱟᱣᱩᱱᱰ ᱞᱮᱵᱮᱞ ᱨᱤᱱ ᱡᱚᱱᱚᱛᱟ, ᱥᱟᱫᱷᱟᱨᱚᱱ ᱡᱚᱱᱚᱛᱟ᱾ ᱤᱱᱟᱹ ᱯᱚᱨᱮ ᱡᱟᱦᱟᱸ ᱛᱤᱱᱟᱹᱜ ᱜᱮ ᱜᱚᱵᱷᱢᱮᱱᱴ ᱚᱯᱷᱤᱥᱟᱨ ᱢᱮᱱ ᱢᱮ, ᱯᱟᱵᱽᱞᱤᱠ ᱨᱤᱯᱨᱮᱡᱮᱱᱴᱮᱴᱤᱵᱷ ᱢᱮᱱ ᱢᱮ, ᱩᱱᱠᱩ ᱫᱚ ᱥᱟᱫᱷᱟᱨᱚᱱ ᱡᱚᱱᱚᱛᱟ ᱦᱟᱜ ᱥᱮᱵᱟ ᱞᱟᱹᱜᱤᱫ ᱵᱚ ᱵᱟᱪᱷᱟᱣᱮᱫ ᱠᱚᱣᱟ, ᱥᱮ ᱜᱚᱵᱷᱢᱮᱱᱴ ᱚᱯᱷᱤᱥᱟᱨ ᱠᱚᱫᱚ ᱨᱤᱠᱨᱩᱴᱢᱮᱱᱴ ᱯᱨᱚᱥᱤᱰᱤᱭᱳᱨ ᱛᱮᱠᱚ ᱨᱤᱠᱨᱩᱴᱚᱜ ᱠᱟᱱᱟ, ᱠᱤᱱᱛᱩ ᱩᱱᱠᱩ ᱡᱚᱱᱚᱛᱟ ᱦᱟᱜ ᱥᱮᱵᱟ ᱞᱟᱹᱜᱤᱫ ᱜᱮ᱾ ᱛᱟᱦᱚᱞᱮ ᱱᱚᱜᱼᱚᱭ ᱡᱮ ᱤᱧ ᱢᱮᱱ ᱠᱮᱜᱼᱟᱹᱧ GPDP ᱵᱮᱱᱟᱜ ᱠᱟᱱᱟ, GPDP ᱵᱮᱱᱟᱜᱼᱟ ᱚᱠᱚᱭ ᱟᱫᱷᱟᱨ ᱛᱮ? ᱚᱱᱟ ᱨᱮᱱᱟᱜ ᱚᱫᱽᱫᱷᱚᱠᱥᱚᱭ, ᱢᱟᱱᱮ ᱚᱫᱽᱫᱷᱚᱠᱥ, ᱢᱟᱱᱮ ᱪᱮᱭᱟᱨᱢᱮᱱᱥᱤᱯ ᱮ ᱠᱚᱨᱟᱣᱟ ᱯᱟᱵᱽᱞᱤᱠ ᱨᱤᱯᱨᱮᱡᱮᱱᱴᱮᱴᱤᱵᱷ᱾ ᱢᱮᱱᱠᱷᱟᱱ ᱚᱸᱰᱮ ᱠᱟᱛᱷᱟ ᱫᱚ ᱚᱠᱚᱭ ᱫᱚᱦᱚᱭᱟᱭ? ᱛᱮᱦᱮᱧ ᱢᱤᱫᱴᱤᱡ ᱜᱟᱞᱢᱟᱨᱟᱣ ᱦᱩᱭᱩᱜ ᱠᱟᱱᱟ, ᱜᱟᱞᱢᱟᱨᱟᱣ ᱨᱮᱢᱟ ᱡᱚᱛᱚ ᱦᱚᱲ ᱜᱮ ᱨᱚᱲ ᱨᱮᱱᱟᱜ ᱚᱫᱷᱤᱠᱟᱨ ᱢᱮᱱᱟᱜᱼᱟ᱾ ᱛᱟᱦᱚᱞᱮ as a member of gram ᱥᱚᱵᱷᱟ ᱟᱵᱚ ᱚᱸᱰᱮ ᱢᱮᱱ ᱦᱩᱭ ᱟᱵᱚᱣᱟ ᱡᱮ ᱟᱞᱮ ᱫᱚ ᱱᱚᱣᱟ ᱫᱚᱨᱠᱟᱨ, ᱱᱚᱣᱟ ᱫᱚᱨᱠᱟᱨ, ᱱᱚᱣᱟ ᱫᱚᱨᱠᱟᱨ᱾ ᱚᱫᱽᱫᱷᱚᱠᱥᱚ ᱡᱟᱦᱟᱸᱭ ᱜᱮ ᱦᱩᱭ ᱦᱚᱪᱚᱣᱟᱱ, ᱥᱟᱸᱜᱮ ᱦᱚᱲ ᱛᱮ ᱡᱟᱦᱟᱸ ᱠᱟᱛᱷᱟᱢ ᱢᱮᱱᱟ, ᱚᱸᱰᱮ ᱨᱮᱵᱮᱱᱟᱭ ᱥᱮ ᱵᱟᱭ ᱨᱮᱵᱮᱱᱟ? ᱢᱟ ᱞᱟᱹᱭ ᱢᱮ᱾ ᱨᱮᱵᱮᱱ ᱛᱮ ᱵᱟᱫᱽᱫᱷᱚ, ᱡᱮᱦᱮᱛᱩ ᱱᱚᱣᱟ ᱫᱚ ᱯᱟᱵᱽᱞᱤᱠ, ᱢᱟᱱᱮ ᱯᱟᱨᱴᱤᱥᱤᱯᱮᱴᱚᱨᱤ ᱵᱟᱡᱮᱴ ᱠᱚ ᱢᱮᱱᱟ ᱱᱚᱣᱟ ᱫᱚ, ᱡᱮ ᱥᱟᱱᱟᱢ ᱦᱚᱲ ᱛᱮ ᱡᱟᱦᱟᱸ ᱵᱟᱡᱮᱴ ᱠᱚ ᱵᱮᱱᱟᱣᱟ ᱥᱮ ᱡᱟᱦᱟᱸ ᱠᱚ ᱜᱚᱴᱟᱭᱟ, ᱚᱱᱟ ᱜᱮ ᱜᱚᱴᱟᱜᱼᱟ᱾ ᱥᱟᱸᱜᱮ ᱦᱚᱲ ᱛᱮ ᱡᱟᱦᱟᱸ ᱠᱟᱛᱷᱟ ᱵᱚ ᱞᱟᱹᱭᱟ, ᱟᱨ ᱟᱵᱚ ᱡᱟᱦᱟᱸ ᱛᱤᱱᱟᱹᱜ ᱥᱟᱱᱛᱟᱲ ᱴᱚᱴᱷᱟ ᱢᱮᱱᱟᱜᱼᱟ ᱥᱮ ᱟᱹᱫᱤᱵᱟᱹᱥᱤ ᱴᱚᱴᱷᱟ ᱢᱮᱱᱟᱜᱼᱟ, ᱱᱚᱣᱟ ᱫᱚ ᱟᱵᱚ ᱵᱚ ᱵᱟᱲᱟᱭᱟ ᱡᱮ ᱟᱵᱚ ᱜᱮᱵᱚ ᱥᱟᱸᱜᱮᱭᱟ᱾ ᱛᱟᱦᱚᱞᱮ ᱟᱵᱚ ᱢᱟᱲᱟᱝ ᱨᱮ ᱢᱟᱹᱡᱷᱤ ᱟᱠᱷᱲᱟ ᱨᱮᱵᱚ ᱜᱟᱞᱢᱟᱨᱟᱣ ᱜᱚᱴᱟᱭᱟ ᱡᱮ ᱢᱟᱹᱡᱷᱤ ᱵᱟᱵᱟ, ᱱᱤᱭᱟᱹ ᱫᱷᱟᱣ ᱜᱟᱞᱢᱟᱨᱟᱣ, ᱡᱚᱠᱷᱚᱱ GPDP ᱵᱮᱱᱟᱜᱼᱟ, ᱜᱟᱞᱢᱟᱨᱟᱣ ᱦᱩᱭᱩᱜᱼᱟ, ᱱᱚᱣᱟ ᱜᱟᱞᱢᱟᱨᱟᱣ ᱨᱮᱫᱚ ᱟᱵᱚ ᱱᱚᱣᱟ ᱱᱚᱣᱟ ᱠᱚ ᱯᱨᱟᱭᱳᱨᱤᱴᱤ ᱣᱟᱭᱤᱡ ᱵᱚ ᱞᱟᱹᱭᱟ, ᱥᱮ ᱱᱚᱣᱟ ᱱᱚᱣᱟ ᱠᱚ ᱡᱚᱛᱚ ᱦᱚᱲ ᱛᱮᱵᱚ ᱥᱚᱢᱚᱨᱛᱷᱚᱱᱟ᱾ ᱟᱵᱚ ᱜᱟᱞᱢᱟᱨᱟᱣ ᱜᱚᱴᱟ ᱠᱟᱛᱮ ᱡᱚᱠᱷᱚᱱ ᱚᱱᱟ ᱜᱟᱞᱢᱟᱨᱟᱣ ᱨᱮᱵᱚ ᱪᱟᱞᱟᱜᱼᱟ, ᱚᱸᱰᱮ ᱫᱚ ᱢᱟᱹᱡᱷᱤ ᱵᱟᱵᱟ ᱟᱞᱚ ᱥᱮ ᱠᱚ ᱪᱮᱭᱟᱨᱥᱤᱯ ᱦᱚᱪᱚᱣᱟᱭ, ᱟᱞᱚ ᱥᱮ ᱠᱚ ᱪᱮᱭᱟᱨᱥᱤᱯ ᱦᱚᱪᱚᱣᱟᱭ, ᱢᱮᱱᱠᱷᱟᱱ ᱟᱵᱚ ᱥᱟᱸᱜᱮ ᱦᱚᱲ ᱛᱮ ᱡᱚᱠᱷᱚᱱ ᱵᱚ ᱞᱟᱹᱭᱟ ᱡᱮ ᱟᱞᱮ ᱫᱚ ᱥᱠᱩᱞ ᱵᱟᱠᱷᱨᱟ ᱫᱚᱨᱠᱟᱨ, ᱟᱞᱮ ᱫᱚ ᱨᱟᱥᱛᱟ ᱵᱟᱠᱷᱨᱟ ᱫᱚᱨᱠᱟᱨ, ᱟᱞᱮ ᱫᱚ ᱠᱩᱧ ᱵᱟᱠᱷᱨᱟ ᱫᱚᱨᱠᱟᱨ, ᱟᱞᱮ ᱫᱚ ᱡᱟᱦᱮᱨ ᱵᱟᱠᱷᱨᱟ ᱫᱚᱨᱠᱟᱨ, ᱟᱞᱮ ᱫᱚ ᱟᱠᱷᱲᱟ ᱵᱟᱠᱷᱨᱟ ᱫᱚᱨᱠᱟᱨ, ᱥᱮ ᱦᱮᱸ, ᱟᱞᱮ ᱥᱮ ᱟᱞᱮᱭᱟᱜ ᱱᱚᱣᱟ ᱱᱚᱣᱟ ᱥᱟᱢᱟᱡᱤᱠ ᱠᱟᱹᱢᱤ ᱛᱟᱞᱮ ᱢᱮᱱᱟᱜᱼᱟ, ᱟᱞᱮ ᱫᱚ ᱠᱟᱞᱪᱟᱨᱟᱞ ᱮᱠᱴᱤᱵᱷᱤᱴᱤ ᱵᱟᱠᱷᱨᱟ ᱫᱚᱨᱠᱟᱨ, ᱦᱮᱸ, ᱟᱞᱮ ᱫᱚ ᱞᱟᱭᱵᱨᱮᱨᱤ ᱵᱟᱠᱷᱨᱟ ᱫᱚᱨᱠᱟᱨ, ᱢᱮᱱᱠᱷᱟᱱ ᱠᱚ ᱛᱚᱵᱮ ᱛᱚ ᱚᱸᱰᱮ ᱮᱱᱴᱨᱤᱜᱼᱟ᱾ ᱟᱨ ᱚᱱᱟ ᱫᱚ ᱯᱨᱟᱭᱳᱨᱤᱴᱤ ᱢᱮᱱᱟᱜᱼᱟ᱾ ᱛᱮᱦᱮᱧ ᱚᱱᱟ ᱥᱮᱱᱴᱨᱟᱞ ᱠᱷᱚᱱ ᱢᱤᱫᱴᱟᱝ ᱯᱷᱟᱱᱰ ᱮ ᱮᱞᱚᱴᱟ ᱡᱮ ᱱᱤᱱᱟᱹᱜ ᱴᱟᱠᱟ ᱢᱚᱫᱽᱫᱷᱮ ᱨᱮᱜᱮ ᱟᱯᱮ ᱫᱚ ᱵᱮᱱᱟᱣ ᱯᱮ᱾ ᱛᱟᱦᱚᱞᱮ 10 ᱠᱳᱴᱤ, 20 ᱠᱳᱴᱤ, ᱤᱧ ᱧᱮᱞ ᱟᱠᱟᱫᱟᱹᱧ, ᱮᱢᱚᱱ ᱮᱢᱚᱱ ᱚᱧᱪᱚᱞ ᱦᱚᱸ ᱢᱮᱱᱟᱜᱼᱟ ᱡᱟᱦᱟᱸ ᱨᱮᱫᱚ 12-13 ᱠᱳᱴᱤ ᱦᱟᱹᱵᱤᱡ ᱨᱮᱱᱟᱝ ᱮᱥᱴᱤᱢᱮᱴ ᱵᱮᱱᱟᱣ ᱟᱠᱟᱱᱟ ᱥᱮ ᱮᱯᱨᱩᱵᱷ ᱠᱟᱛᱮ ᱦᱮᱡ ᱟᱠᱟᱱᱟ᱾ ᱛᱟᱦᱞᱮ ᱚᱱᱟ ᱢᱚᱫᱽᱫᱷᱮ ᱨᱮᱜᱮ ᱟᱵᱚ ᱫᱚ ᱩᱭᱦᱟᱹᱨ ᱦᱩᱭ ᱟᱵᱚᱣᱟ, ᱟᱨ 12-13 ᱠᱳᱴᱤ ᱫᱚ ᱟᱹᱰᱤ ᱰᱷᱮᱨᱟ, ᱠᱚᱢ ᱫᱚ ᱵᱟᱭ ᱠᱚᱢᱟ᱾ ᱮᱠᱟᱞ, ᱮᱠᱟᱞ, ᱮᱠᱟᱞ᱾ ᱚᱱᱟ ᱥᱟᱶᱛᱮ ᱦᱟᱸᱜ ᱟᱹᱰᱤ ᱱᱟᱯᱟᱭ ᱠᱟᱛᱷᱟ ᱱᱚᱰᱮ ᱦᱟᱸᱜ ᱞᱟᱹᱭ ᱦᱩᱭᱱᱟ, ᱡᱟᱦᱟᱸ ᱫᱚ ᱦᱟᱸᱜ ᱪᱮᱛᱟᱱ ᱠᱷᱚᱱᱟᱜ ᱯᱩᱭᱥᱟᱹ ᱦᱤᱡᱩᱜ ᱠᱟᱱᱟ᱾ ᱮᱱᱠᱷᱟᱱ ᱡᱟᱦᱟᱸ ᱞᱮᱠᱟ ᱧᱮᱞ ᱟᱠᱟᱱᱟ, ᱱᱚᱰᱮ ᱟᱹᱫᱤᱵᱟᱹᱥᱤ ᱠᱚᱣᱟᱜ ᱰᱮᱵᱷᱞᱚᱯ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ ᱡᱟᱦᱟᱸ ᱯᱩᱭᱥᱟᱹ ᱠᱚ ᱦᱤᱡᱩᱜ ᱠᱟᱱᱟ ᱥᱮ ᱥᱟᱱᱛᱟᱲ ᱠᱚ ᱞᱟᱹᱜᱤᱫ ᱡᱟᱦᱟᱸ ᱯᱩᱭᱥᱟᱹ ᱠᱚ ᱦᱤᱡᱩᱜ ᱠᱟᱱᱟ, ᱮᱱᱠᱷᱟᱱ ᱚᱱᱟ ᱠᱚ ᱠᱤᱪᱷᱩ ᱜᱟᱱ ᱡᱟᱦᱟᱸ ᱱᱤᱛᱚᱜ ᱦᱟᱸᱜ ᱯᱟᱨᱴᱤ ᱯᱚᱞᱤᱴᱤᱠᱥ ᱫᱟᱨᱟᱭ ᱛᱮ ᱦᱟᱸᱜ ᱪᱟᱪᱞᱟᱜ ᱠᱟᱱᱟ, ᱢᱟᱱᱮ ᱴᱷᱤᱠ ᱴᱷᱟᱠ ᱩᱱᱠᱩ ᱴᱷᱮᱱ ᱵᱟᱝ ᱥᱮᱴᱮᱨᱚᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮᱫ ᱛᱤᱱᱟᱹᱜ ᱜᱟᱱ ᱥᱚᱪᱮᱛᱚᱱ ᱦᱩᱭᱩᱜ ᱛᱟᱠᱚᱣᱟ ᱥᱮ ᱪᱤᱠᱟᱹ ᱛᱮᱠᱚ ᱵᱟᱲᱟᱭ ᱫᱟᱲᱮᱭᱟᱜᱼᱟ ᱠᱚ? ᱱᱚᱣᱟ ᱫᱚ ᱧᱮᱞ ᱢᱮ, ᱜᱚᱱᱚᱛᱚᱱᱛᱨᱚ ᱫᱤᱥᱚᱢ ᱨᱮᱱᱟᱝ ᱢᱟᱱᱮ ᱜᱮ ᱦᱩᱭᱩᱜ ᱠᱟᱱᱟ ᱟᱢᱛᱮ ᱟᱢ ᱥᱚᱪᱮᱛᱚᱱ ᱛᱟᱦᱮᱱ ᱢᱮ᱾ ᱠᱟᱨᱚᱱ ᱱᱚᱣᱟ ᱫᱤᱥᱚᱢ ᱨᱮᱫᱚ ᱟᱭᱢᱟ ᱜᱟᱱ ᱜᱮ ᱦᱚᱲ ᱢᱮᱱᱟᱜ ᱠᱚᱣᱟ, ᱟᱭᱢᱟ ᱜᱟᱱ ᱡᱟᱹᱛᱤ ᱛᱮᱵᱚ ᱦᱟᱹᱴᱤᱧ ᱟᱠᱟᱱᱟ᱾ ᱠᱟᱨᱚᱱ ᱡᱟᱹᱛᱤ ᱟᱫᱷᱟᱨ ᱛᱮᱜᱮ ᱛᱚ ᱱᱟᱦᱟᱜ ᱠᱟᱥᱴ ᱡᱟᱦᱟᱸ ᱥᱟᱨᱴᱤᱯᱷᱤᱠᱮᱴ ᱛᱟᱵᱚ ᱵᱮᱱᱟᱜ ᱠᱟᱱᱟ, ᱚᱱᱟ ᱦᱟᱹᱴᱤᱧ ᱫᱚ᱾ ᱛᱟᱦᱚᱞᱮ ᱟᱢ ᱡᱩᱫᱤ ᱵᱟᱢ ᱨᱚᱲᱟ, ᱮᱱᱠᱷᱟᱱ ᱡᱟᱦᱟᱸ ᱯᱨᱚᱠᱟᱨ ᱛᱮᱜᱮ ᱫᱚ ᱱᱟᱦᱟᱜ ᱚᱱᱟ ᱫᱚ ᱰᱟᱭᱵᱷᱟᱨᱴ ᱠᱟᱛᱮᱫ ᱥᱮ ᱟᱹᱪᱩᱨ ᱵᱤᱦᱩᱨ ᱠᱟᱛᱮᱫ ᱮᱴᱟᱜ ᱠᱟᱹᱢᱤ ᱨᱮᱫᱚᱭ ᱞᱟᱜᱟᱣ ᱜᱮᱭᱟ ᱥᱚᱨᱠᱟᱨ ᱫᱚ᱾ ᱟᱨ ᱟᱢ ᱵᱟᱢ ᱠᱷᱚᱡᱽ ᱠᱷᱟᱱ ᱟᱢ ᱦᱚᱸ ᱪᱤᱠᱟᱢ ᱢᱮᱛᱟᱭᱟ ᱡᱮ ᱤᱧ ᱪᱮᱫᱟᱜ ᱵᱟᱢ ᱤᱢᱟᱹᱧ ᱠᱟᱱᱟ? ᱟᱢ ᱛᱚ ᱢᱟᱲᱟᱝ ᱠᱷᱚᱡᱽ ᱦᱩᱭᱩᱜᱼᱟ᱾ ᱛᱚ ᱟᱵᱚᱣᱟᱜ ᱡᱚᱛᱚ ᱠᱷᱚᱱ ᱢᱟᱨᱟᱝ ᱱᱚᱰᱮ ᱜᱟᱹᱞᱛᱤ ᱫᱚ ᱱᱚᱣᱟ ᱠᱟᱱᱟ ᱡᱮ ᱟᱵᱚ ᱠᱷᱚᱡᱽ ᱜᱮ ᱵᱟᱵᱚ ᱠᱷᱚᱡᱽ ᱟᱠᱟᱜᱼᱟ᱾ ᱚᱧᱪᱚᱞ ᱨᱮᱱᱟᱝ ᱱᱚᱣᱟ ᱜᱟᱞᱢᱟᱨᱟᱣ ᱠᱚᱨᱮ ᱤᱧ ᱢᱟ ᱯᱷᱤᱞᱰ ᱵᱷᱤᱡᱤᱴ ᱠᱟᱛᱮᱫ, ᱟᱹᱛᱩ ᱵᱷᱤᱡᱤᱴ ᱠᱟᱛᱮᱫ ᱡᱟᱦᱟᱸᱧ ᱵᱩᱡᱽ ᱟᱠᱟᱜᱼᱟ ᱡᱮ ᱱᱚᱣᱟ ᱜᱟᱞᱢᱟᱨᱟᱣ ᱨᱮ ᱥᱩᱨ ᱜᱮ ᱵᱟᱠᱚ ᱥᱩᱨᱩᱜᱼᱟ, ᱢᱮᱱ ᱜᱮ ᱵᱟᱠᱚ ᱢᱮᱱᱟ ᱡᱮ ᱟᱞᱮ ᱫᱚ ᱱᱚᱣᱟ ᱫᱚᱨᱠᱟᱨ ᱥᱮ ᱚᱱᱟ ᱫᱚᱨᱠᱟᱨ᱾ ᱮᱵᱚᱝ ᱢᱟᱹᱡᱷᱤ ᱯᱟᱨᱜᱟᱱᱟ ᱠᱚᱣᱟᱜ ᱠᱟᱹᱢᱤ ᱥᱟᱞᱟᱜ ᱡᱟᱦᱟᱸ ᱛᱤᱱᱟᱹᱜ ᱡᱚᱯᱲᱟᱣ ᱢᱮᱱᱟᱜ ᱠᱚᱣᱟ, ᱵᱮᱥᱤᱨ ᱵᱷᱟᱜᱽ ᱜᱮ ᱤᱧ ᱧᱮᱞ ᱟᱠᱟᱫ ᱠᱚᱣᱟᱹᱧ ᱥᱚᱝᱵᱤᱫᱷᱟᱱᱤᱠ ᱚᱫᱷᱤᱠᱟᱨ ᱨᱮᱱᱟᱝ ᱜᱟᱞᱢᱟᱨᱟᱣ ᱨᱮᱫᱚ ᱠᱟᱹᱡ ᱠᱚᱢ ᱜᱮᱭᱟ ᱠᱚ᱾ ᱟᱵᱚ ᱫᱚ ᱟᱵᱚᱣᱟᱜ ᱵᱟᱦᱟ, ᱥᱚᱦᱨᱟᱭ, ᱫᱚᱝ, ᱞᱟᱜᱽᱬᱮ ᱥᱮ ᱟᱹᱨᱤᱪᱟᱹᱞᱤ, ᱞᱟᱭᱼᱞᱟᱠᱪᱟᱨ, ᱱᱚᱣᱟ ᱠᱚᱨᱮᱱᱟᱝ ᱜᱟᱞᱢᱟᱨᱟᱣ ᱨᱮᱜᱮ ᱡᱟᱹᱥᱛᱤ ᱜᱩᱨᱩᱛᱛᱚ ᱠᱚ ᱮᱢᱟ, ᱤᱧ ᱱᱚᱝᱠᱟᱧ ᱧᱮᱞ ᱟᱠᱟᱫ ᱠᱚᱣᱟ᱾ ᱱᱚᱣᱟ ᱦᱚᱸ ᱢᱤᱫᱴᱤᱡ ᱟᱵᱚᱣᱟᱜ ᱜᱟᱹᱯᱞᱟᱹᱛᱤ ᱠᱟᱱᱟ ᱡᱮ ᱟᱵᱚ ᱥᱚᱝᱵᱤᱫᱷᱟᱱ ᱨᱮ ᱩᱱᱟᱹᱜ ᱠᱳᱴᱤ ᱠᱳᱴᱤ ᱴᱟᱠᱟ ᱟᱵᱚᱣᱟᱜ ᱰᱮᱵᱷᱞᱚᱯᱢᱮᱱᱴ ᱵᱟᱠᱷᱨᱟ ᱦᱤᱡᱩᱜ ᱠᱟᱱᱟ, ᱟᱵᱚ ᱛᱮ ᱡᱩᱫᱤ ᱚᱱᱟ ᱠᱷᱚᱡᱽ ᱵᱟᱵᱚ ᱠᱷᱚᱡᱟ, ᱛᱟᱦᱞᱮ ᱟᱵᱚ ᱪᱤᱠᱟ ᱵᱚ ᱢᱮᱛᱟᱭᱟ? ᱤᱧ ᱡᱩᱫᱤᱧ ᱢᱮᱱᱟ, ᱤᱧ ᱛᱚᱧ ᱢᱮᱛᱟ ᱠᱚᱣᱟ ᱡᱮ ᱟᱯᱮ ᱪᱤᱴᱷᱤ ᱚᱞ ᱯᱮ, ᱚᱸᱰᱮ ᱡᱚᱢᱟᱭ ᱯᱮ, ᱚᱸᱰᱮ ᱮᱱᱴᱨᱤᱜᱼᱟ, ᱚᱸᱰᱮ ᱨᱟᱠᱟᱵᱼᱟ, ᱤᱱᱟᱹ ᱯᱚᱨᱮ ᱦᱚᱸ ᱡᱩᱫᱤ ᱠᱟᱹᱢᱤ ᱵᱟᱭ ᱦᱩᱭᱩᱜᱼᱟ, ᱢᱮᱱ ᱯᱮᱥᱮ᱾ ᱤᱧ ᱦᱚᱸ ᱢᱤᱫ ᱫᱷᱟᱣ ᱥᱮᱱ ᱠᱟᱛᱮᱧ ᱢᱮᱛᱟ ᱠᱚᱣᱟ ᱡᱮ, "ᱜᱚᱢᱠᱮ, ᱱᱩᱠᱩ ᱱᱩᱠᱩᱣᱟᱜ ᱱᱚᱣᱟ ᱠᱟᱹᱢᱤ ᱪᱮᱫᱟᱜ ᱵᱟᱝ ᱦᱩᱭᱩᱜ ᱠᱟᱱᱟ?" ᱢᱮᱱᱠᱷᱟᱱ ᱡᱟᱦᱟᱸᱭ ᱫᱚᱨᱠᱟᱨᱟᱭ ᱠᱟᱱᱟ, ᱩᱱᱤ ᱡᱩᱫᱤ ᱵᱟᱭ ᱢᱮᱱᱟ, ᱤᱧ ᱟᱨ ᱟᱢᱟᱜ ᱢᱮᱱᱛᱮ ᱠᱤ ᱚᱸᱰᱮ ᱠᱟᱹᱢᱤ ᱦᱩᱭᱩᱜᱼᱟ? ᱵᱟᱭ ᱦᱩᱭᱩᱜᱼᱟ᱾ ᱮᱠᱟᱞ ᱵᱟᱭ ᱦᱩᱭᱩᱜᱼᱟ᱾ ᱛᱟᱦᱞᱮ ᱩᱱᱤ ᱪᱤᱠᱟ ᱵᱚ ᱢᱮᱱ ᱦᱚᱪᱚᱭᱮᱭᱟ, ᱱᱚᱣᱟ ᱨᱮᱱᱟᱝ ᱟᱵᱚ ᱫᱚ ᱯᱞᱟᱱ ᱵᱮᱱᱟᱣ ᱦᱩᱭ ᱟᱵᱚᱣᱟ᱾